ᱢᱚᱱᱮᱨᱮ ᱡᱟᱦᱟᱸᱢ ᱴᱷᱟᱹᱣᱠᱟᱹᱭᱟ, ᱚᱱᱟ ᱯᱩᱨᱟᱹᱣ ᱞᱮᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱴᱷᱤᱠ ᱱᱚᱝᱠᱟᱱ ᱠᱩᱠᱢᱩ ᱟᱛᱮ ᱩᱲᱤᱥᱥᱟ ᱯᱚᱱᱚᱛ ᱢᱚᱭᱩᱨᱵᱷᱚᱸᱡᱽ ᱠᱷᱚᱱ ᱛᱟᱲᱟᱢ ᱛᱟᱲᱟᱢ ᱛᱮᱜᱮ ᱟᱹᱫᱤᱵᱟᱹᱥᱤ ᱡᱩᱣᱟᱹᱱ ᱠᱚᱲᱟ ᱠᱚ ᱨᱟᱥᱴᱨᱚᱯᱚᱛᱤ ᱴᱷᱮᱱ ᱛᱮᱦᱮᱧ ᱠᱚ ᱧᱟᱯᱟᱢ ᱮᱱᱟ᱾ ᱢᱚᱭᱩᱨᱵᱷᱚᱸᱡᱽ ᱯᱚᱱᱚᱛ ᱫᱟᱹᱵᱤ ᱠᱟᱛᱮ ᱢᱟᱥᱟ ᱟᱨᱢᱤ ᱥᱴᱮᱴ ᱯᱨᱮᱥᱤᱰᱮᱱᱴ ᱥᱩᱠᱞᱟᱞ ᱢᱟᱨᱟᱱᱰᱤᱣᱟᱜ ᱟᱹᱭᱩᱨ ᱛᱮ ᱵᱟᱨᱤᱯᱟᱫᱟ ᱠᱷᱚᱱ ᱫᱤᱞᱞᱤ ᱯᱟᱫᱭᱟᱛᱨᱟ ᱛᱮ 47 ᱫᱤᱱ ᱨᱮᱠᱚ ᱥᱮᱴᱮᱨ ᱞᱮᱫᱟ᱾ ᱟᱨ 53 ᱫᱤᱱ ᱨᱮ ᱫᱤᱞᱞᱤ ᱨᱟᱥᱴᱨᱚᱯᱚᱛᱤ ᱵᱷᱚᱵᱚᱱ ᱨᱮ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱥᱟᱶ ᱧᱟᱯᱟᱢ ᱠᱟᱛᱮ ᱢᱚᱭᱩᱨᱵᱷᱚᱸᱡᱽ ᱯᱚᱱᱚᱛ ᱧᱟᱢ ᱞᱟᱹᱜᱤᱫ ᱫᱟᱹᱵᱤ ᱥᱟᱠᱟᱢ ᱠᱚ ᱪᱟᱞ ᱟᱫᱮᱭᱟ᱾ ᱮᱛᱚᱦᱚᱵ ᱠᱷᱚᱱ ᱜᱮ ᱴᱨᱟᱭᱤᱵᱽ ᱴᱤᱵᱷᱤ ᱢᱮᱱᱟᱜ ᱟᱠᱟᱫᱮᱭᱟ ᱟᱨ ᱢᱟᱥᱟ ᱟᱨᱢᱤᱣᱟᱜ ᱟᱯᱰᱮᱴ ᱮᱢ ᱟᱹᱜᱩᱭᱮᱫᱟᱭ᱾ ᱧᱮᱞᱟᱵᱚᱱ ᱢᱤᱫ ᱨᱮᱛᱮᱫ᱾ ᱥᱚᱢᱟᱡᱽ ᱞᱟᱹᱜᱤᱫ ᱛᱮ ᱟᱨ ᱵᱟᱝ ᱥᱚᱢᱟᱡᱽ ᱨᱮᱱ ᱦᱚᱲ ᱠᱚ ᱞᱟᱹᱜᱤᱫ ᱛᱮ ᱡᱟᱦᱟᱸ ᱠᱩᱨᱩᱢᱩᱴᱩ ᱠᱟᱛᱮ ᱟᱢ ᱢᱤᱫᱴᱟᱝ ᱠᱩᱠᱢᱩᱢ ᱧᱮᱞᱟ ᱟᱨ ᱚᱱᱟ ᱠᱩᱠᱢᱩ ᱯᱩᱨᱟᱹᱣ ᱞᱮᱱᱠᱷᱟᱱ ᱢᱚᱱᱮᱨᱮ ᱟᱹᱰᱤ ᱨᱟᱹᱥᱠᱟᱹ ᱵᱩᱡᱷᱟᱹᱜᱼᱟ᱾ ᱴᱷᱤᱠ ᱱᱚᱝᱠᱟ ᱨᱟᱹᱥᱠᱟᱹ ᱠᱚ ᱵᱩᱡᱷᱟᱹᱣ ᱠᱟᱜᱼᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱤᱱᱤᱡ ᱢᱟᱥᱟ ᱟᱨᱢᱤ ᱯᱨᱮᱥᱤᱰᱮᱱᱴ ᱥᱩᱠᱞᱟᱞ ᱢᱟᱨᱰᱤ ᱥᱟᱶᱛᱮ ᱟᱡ ᱨᱮᱱ ᱜᱟᱛᱮ ᱠᱚ᱾ ᱯᱟᱨᱚᱢᱮᱱ 1 ᱡᱟᱱᱩᱣᱟᱨᱤ ᱦᱤᱞᱳᱜ, ᱡᱮ ᱦᱤᱞᱳᱜ ᱟᱹᱫᱤᱵᱟᱹᱥᱤ ᱜᱟᱛᱟᱠ ᱨᱮᱱ ᱦᱚᱲ ᱫᱚ ᱵᱞᱮᱠ ᱰᱮ ᱢᱮᱱᱛᱮ ᱠᱚ ᱢᱮᱛᱟᱜ ᱛᱟᱦᱮᱱᱟ, ᱟᱨ ᱴᱷᱤᱠ ᱚᱱᱟ ᱢᱟᱦᱟ ᱠᱷᱚᱱ ᱜᱮ ᱚᱲᱟᱜ ᱠᱷᱚᱱ ᱢᱮᱱᱫᱚ ᱢᱚᱭᱩᱨᱵᱷᱚᱸᱡᱽ ᱠᱚ ᱛᱟᱲᱟᱢ ᱠᱚ ᱮᱛᱚᱦᱚᱵ ᱞᱮᱜᱼᱟ ᱱᱩᱠᱩ ᱟᱹᱫᱤᱵᱟᱹᱥᱤ ᱡᱩᱣᱟᱹᱱ ᱠᱚ᱾ ᱵᱟᱨᱤᱯᱟᱫᱟ ᱠᱷᱚᱱ ᱫᱤᱞᱞᱤ ᱨᱮ ᱡᱟᱦᱟᱸ ᱱᱚᱣᱟ ᱯᱚᱫᱭᱟᱛᱨᱟ ᱠᱚ ᱠᱚᱨᱟᱣ ᱠᱮᱫᱟ, ᱱᱚᱣᱟ ᱨᱮ 47 ᱫᱤᱱ ᱞᱟᱜᱟᱣᱮᱱ ᱛᱟᱠᱚᱣᱟ᱾ ᱟᱨ ᱱᱚᱣᱟ 47 ᱫᱤᱱ ᱨᱮ ᱟᱹᱰᱤ ᱜᱟᱱ ᱦᱟᱨᱠᱮᱛ ᱠᱚ ᱥᱟᱦᱟᱣ ᱠᱟᱫᱟ ᱱᱩᱠᱩ ᱡᱩᱣᱟᱹᱱ ᱟᱹᱫᱤᱵᱟᱹᱥᱤ ᱠᱚᱲᱟ ᱠᱚ᱾ ᱱᱩᱠᱩ ᱟᱹᱫᱤᱵᱟᱹᱥᱤ ᱡᱩᱣᱟᱹᱱ ᱠᱚᱲᱟ ᱠᱚᱣᱟᱜ ᱫᱟᱹᱵᱤ ᱢᱮᱱᱟᱜ ᱠᱟᱫᱟ ᱡᱮ ᱢᱚᱭᱩᱨᱵᱷᱚᱸᱡᱽ ᱫᱚ ᱢᱤᱫᱴᱟᱝ ᱯᱚᱱᱚᱛ ᱢᱮᱱᱛᱮ ᱩᱪᱷᱟᱹᱱᱚᱜ ᱢᱟ᱾ ᱟᱨ ᱪᱮᱫᱟᱜ ᱢᱚᱭᱩᱨᱵᱷᱚᱸᱡᱽ ᱫᱚ ᱯᱚᱱᱚᱛ ᱨᱮᱭᱟᱜ ᱠᱚ ᱫᱟᱹᱵᱤ ᱠᱟᱫᱟ, ᱱᱚᱣᱟ ᱵᱟᱵᱚᱛ ᱛᱮᱦᱚᱸ ᱥᱟᱢᱤᱞᱟᱭ ᱥᱟᱹᱦᱤᱡ ᱵᱚᱱ ᱵᱟᱲᱟᱭ ᱞᱟᱹᱜᱤᱫ᱾ ᱱᱚᱣᱟ ᱡᱟᱦᱟᱸ ᱯᱚᱫᱚᱭᱟᱛᱨᱟ ᱢᱮᱱᱟᱜ ᱠᱟᱫᱟ, ᱱᱚᱣᱟ ᱯᱚᱫᱚᱭᱟᱛᱨᱟ ᱨᱮ ᱥᱮᱞᱮᱫ ᱢᱮᱱᱟᱜ ᱠᱟᱜ ᱠᱚᱣᱟ ᱢᱟᱥᱟ ᱟᱨᱢᱤ ᱨᱤᱱᱤᱡ ᱯᱚᱱᱚᱛ ᱯᱟᱨᱥᱮᱛ ᱥᱩᱠᱞᱟᱞ ᱢᱟᱨᱰᱤ, ᱠᱚᱨᱩᱬᱟᱠᱚᱨ ᱥᱚᱨᱮᱱ, ᱞᱚᱠᱥᱢᱤᱠᱟᱱᱛ ᱵᱟᱥᱠᱮ, ᱵᱟᱫᱚᱞ ᱢᱟᱨᱟᱱᱰᱤ, ᱥᱟᱣᱟᱱ ᱢᱩᱨᱢᱩ ᱥᱟᱶᱛᱮ ᱟᱨᱦᱚᱸ ᱟᱹᱰᱤ ᱜᱟᱱ ᱡᱩᱣᱟᱹᱱ ᱠᱚᱲᱟ ᱠᱚ᱾ ᱱᱚᱣᱟ ᱡᱟᱦᱟᱸ ᱯᱚᱫᱚᱭᱟᱛᱨᱟ ᱦᱩᱭᱩᱜ ᱠᱟᱱᱟ, ᱡᱟᱦᱟᱸ ᱨᱮ ᱢᱚᱭᱩᱨᱵᱷᱚᱸᱡᱽ ᱢᱤᱫᱴᱟᱝ ᱵᱷᱮᱜᱟᱨ ᱯᱚᱱᱚᱛ ᱨᱮᱭᱟᱜ ᱫᱟᱹᱵᱤ ᱠᱚ ᱫᱚᱦᱚ ᱟᱠᱟᱫᱟ, ᱱᱚᱣᱟ ᱵᱟᱵᱚᱛ ᱛᱮ ᱥᱩᱠᱞᱟᱞ ᱢᱟᱨᱰᱤ ᱞᱟᱹᱭ ᱟᱠᱟᱫ ᱡᱮ 1949 ᱨᱮ ᱢᱟᱱᱡᱷᱟᱨ ᱮᱜᱨᱤᱢᱮᱱᱴ ᱞᱮᱠᱟᱛᱮ ᱢᱚᱭᱩᱨᱵᱷᱚᱸᱡᱽ ᱫᱚ ᱡᱳᱨ ᱡᱚᱵᱚᱨᱛᱮ ᱩᱲᱤᱥᱥᱟ ᱨᱮᱠᱚ ᱥᱮᱞᱮᱫ ᱠᱮᱜᱼᱟ᱾ ᱥᱟᱶᱛᱮ ᱞᱟᱹᱭ ᱟᱠᱟᱫ ᱡᱮ ᱫᱤᱥᱚᱢ ᱯᱷᱩᱨᱜᱟᱹᱞ ᱮᱱ ᱛᱟᱭᱚᱢ ᱢᱚᱭᱩᱨᱵᱷᱚᱸᱡᱽ ᱫᱚ ᱢᱤᱫᱴᱟᱝ ᱯᱚᱱᱚᱛ ᱜᱮ ᱛᱟᱦᱮᱸ ᱠᱟᱱᱟ᱾ ᱟᱨ ᱩᱱ ᱚᱠᱛᱚ ᱠᱷᱚᱱ ᱢᱚᱭᱩᱨᱵᱷᱚᱸᱡᱽ ᱨᱮ ᱡᱟᱦᱟᱸ ᱞᱮᱠᱟᱱᱟᱜ ᱩᱛᱱᱟᱹᱣ ᱨᱮᱭᱟᱜ ᱠᱟᱹᱢᱤ ᱦᱚᱨᱟ ᱵᱟᱝ ᱦᱩᱭ ᱟᱠᱟᱱᱟ᱾ ᱱᱤᱛ ᱦᱟᱹᱵᱤᱡ ᱛᱮ ᱟᱹᱰᱤ ᱜᱟᱱ ᱡᱩᱣᱟᱹᱱ ᱢᱮᱱᱟᱜ ᱟᱠᱟᱫ ᱠᱚᱣᱟ ᱡᱟᱦᱟᱸ ᱫᱚ ᱨᱳᱡᱽᱜᱟᱨ ᱵᱟᱝ ᱠᱚ ᱧᱟᱢ ᱟᱠᱟᱫᱟ᱾ ᱥᱟᱶ ᱥᱟᱶᱛᱮ ᱱᱤᱛ ᱦᱟᱹᱵᱤᱡ ᱛᱮ ᱢᱚᱭᱩᱨᱵᱷᱚᱸᱡᱽ ᱦᱚᱲ ᱠᱚ ᱨᱮᱞ ᱥᱩᱵᱤᱫᱷᱟ, ᱫᱟᱜ, ᱵᱤᱡᱽᱞᱤ, ᱯᱚᱨᱭᱚᱴᱚᱱ, ᱥᱮᱪᱮᱫ, ᱥᱤᱠᱪᱷᱟ, ᱱᱚᱣᱟ ᱠᱚ ᱵᱮᱵᱚᱥᱛᱷᱟ ᱠᱷᱚᱱ ᱟᱹᱰᱤ ᱜᱮ ᱥᱟᱺᱜᱤᱧ ᱨᱮ ᱢᱮᱱᱟᱜ ᱟᱠᱟᱫ ᱠᱚᱣᱟ ᱢᱚᱭᱩᱨᱵᱷᱚᱸᱡᱽ ᱨᱮᱱ ᱦᱚᱲ ᱠᱚ᱾ ᱚᱱᱟ ᱞᱟᱹᱜᱤᱫ ᱛᱮᱜᱮ ᱢᱚᱭᱩᱨᱵᱷᱚᱸᱡᱽ ᱢᱤᱫᱴᱟᱝ ᱥᱮᱯᱟᱨᱮᱴ ᱯᱚᱱᱚᱛ ᱵᱮᱱᱟᱣ ᱞᱟᱹᱜᱤᱫ ᱛᱮ ᱟᱠᱚ ᱠᱚᱣᱟᱜ ᱫᱟᱹᱵᱤ᱾ ᱵᱟᱨᱤᱯᱚᱫᱟ ᱠᱷᱚᱱᱟᱜ ᱨᱟᱥᱴᱨᱚᱯᱚᱛᱤ ᱵᱷᱚᱵᱚᱱ ᱱᱟᱦᱟᱜ ᱫᱤᱞᱞᱤ ᱛᱟᱲᱟᱢ ᱛᱮᱞᱮ ᱦᱮᱡ ᱟᱠᱟᱱᱟ᱾ ᱟᱨ ᱚᱱᱟ ᱫᱚ ᱱᱟᱦᱟᱜ ᱢᱚᱭᱩᱨᱵᱷᱚᱸᱡᱽ ᱯᱚᱱᱚᱛ ᱫᱟᱹᱵᱤ ᱤᱫᱤ ᱠᱟᱛᱮ ᱞᱮ ᱦᱮᱡ ᱞᱮᱱᱟ᱾ ᱚᱱᱟ 47 ᱫᱤᱱ ᱨᱮ ᱱᱚᱰᱮ ᱫᱤᱞᱞᱤ ᱞᱮ ᱥᱮᱴᱮᱨ ᱮᱱᱟ᱾ 47 ᱫᱤᱱ ᱯᱚᱨᱮ ᱛᱮᱦᱮᱧ ᱱᱟᱦᱟᱜ ᱫᱚ 53 ᱫᱤᱱ ᱦᱩᱭ ᱟᱠᱟᱱᱟ ᱢᱚᱭᱩᱨᱵᱷᱚᱸᱡᱽ ᱨᱮᱱᱟᱜ ᱢᱟᱨᱟᱝ ᱞᱟᱹᱲᱦᱟᱹᱭ᱾ ᱟᱨ 53 ᱫᱤᱱ ᱨᱮ ᱛᱮᱦᱮᱧ ᱫᱚ ᱯᱷᱟᱭᱱᱮᱞᱤ ᱟᱵᱚᱭᱤᱡ ᱨᱟᱥᱴᱨᱚᱯᱚᱛᱤ ᱟᱭᱳ ᱱᱟᱦᱟᱜ ᱞᱮ ᱧᱟᱯᱟᱢ ᱟᱠᱟᱫᱮᱭᱟ᱾ ᱛᱚ ᱵᱚᱭᱦᱟ ᱠᱚ, ᱚᱱᱟ ᱧᱟᱯᱟᱢ ᱠᱟᱛᱮ ᱟᱵᱚᱣᱟᱜ ᱡᱟᱦᱟᱸ ᱢᱚᱭᱩᱨᱵᱷᱚᱸᱡᱽ ᱨᱟᱡᱽᱡᱚ ᱧᱟᱢ ᱨᱮᱱᱟᱜ, ᱚᱱᱟ ᱟᱵᱚ ᱢᱚᱭᱩᱨᱵᱷᱚᱸᱡᱽ ᱵᱟᱥᱤᱭᱟᱜ ᱡᱟᱦᱟᱸ ᱫᱟᱹᱵᱤ ᱛᱟᱵᱚᱱ, ᱫᱟᱹᱵᱤ ᱥᱟᱠᱟᱢ ᱞᱮ ᱪᱟᱞ ᱥᱟᱹᱨᱤ ᱠᱟᱣᱫᱮᱭᱟ᱾ ᱛᱚ ᱵᱚᱭᱦᱟ ᱠᱚ, ᱧᱟᱯᱟᱢ ᱠᱟᱛᱮ ᱟᱹᱠᱤᱱ ᱥᱟᱞᱟᱜ ᱢᱤᱫᱴᱟᱝ ᱠᱟᱛᱷᱟ ᱠᱤᱱ ᱢᱮᱛᱟᱜ ᱞᱮᱭᱟ, ᱩᱱᱠᱤᱱ ᱫᱤᱥ ᱦᱩᱫᱤᱥ ᱠᱤᱱ ᱢᱮᱛᱟᱜ ᱞᱮᱭᱟ ᱡᱮ ᱢᱚᱭᱩᱨᱵᱷᱚᱸᱡᱽ ᱦᱚᱲ ᱟᱵᱚ ᱤᱱᱟᱹᱜ ᱵᱚᱱ ᱴᱚᱨᱪᱚᱨ ᱦᱚᱪᱚᱜ ᱠᱟᱱ ᱨᱮᱦᱚᱸ ᱟᱵᱚ ᱵᱟᱝ ᱦᱟᱹᱥᱩᱭᱮᱫ ᱵᱚᱱᱟ, ᱵᱟᱵᱚᱱ ᱞᱚᱞᱚᱜ ᱠᱟᱱᱟ᱾ ᱟᱹᱠᱤᱱ ᱦᱚᱸ ᱟᱹᱰᱤ ᱫᱷᱟᱣ ᱟᱵᱚᱨᱮᱱ ᱦᱚᱲ ᱠᱤᱱ ᱢᱮᱱ ᱠᱟᱜ ᱠᱚᱣᱟ᱾ ᱛᱚ ᱤᱱ ᱡᱚᱠᱷᱚᱡ ᱠᱤᱪᱷᱤ ᱡᱟᱭᱜᱟ ᱨᱮ ᱟᱵᱚᱨᱮᱱ ᱦᱚᱲ ᱵᱟᱵᱚᱱ ᱥᱚᱦᱚᱡᱳᱜᱽ ᱠᱟᱜ ᱠᱤᱱᱟ, ᱟᱹᱠᱤᱱ ᱚᱱᱟ ᱠᱤᱱ ᱢᱮᱱᱮᱜᱼᱟ᱾ ᱛᱚ ᱱᱤᱛᱚᱜ ᱡᱟᱦᱳᱠ ᱠᱤᱱ ᱨᱟᱥᱴᱨᱚᱯᱚᱛᱤ ᱠᱟᱱᱟ, ᱡᱷᱚᱛᱚ ᱦᱚᱲ ᱟᱵᱚᱣᱟᱜ ᱟᱸᱥ ᱢᱮᱱᱟᱜᱼᱟ᱾ ᱚᱱᱟᱛᱮ ᱟᱵᱚ ᱩᱱᱠᱤᱱ ᱠᱤᱱ ᱢᱮᱛᱟ ᱞᱮ ᱠᱟᱱᱟ, ᱫᱤᱥ ᱦᱩᱫᱤᱥ ᱠᱤᱱ ᱮᱢᱟ ᱞᱮ ᱠᱟᱱᱟ, ᱡᱩᱫᱤ ᱥᱟᱱᱟᱢ ᱢᱚᱭᱩᱨᱵᱷᱚᱸᱡᱽ ᱨᱮᱱ ᱦᱚᱲ ᱫᱚᱲᱚ ᱢᱚᱛᱚ ᱱᱤᱨᱵᱤᱥᱮᱥᱚ ᱨᱮᱵᱚᱱ ᱢᱤᱫᱚᱜᱼᱟ, ᱡᱩᱢᱤᱫᱚᱜᱼᱟ ᱵᱚᱱ, ᱛᱟᱦᱚᱞᱮ ᱠᱷᱟᱱ ᱢᱚᱭᱩᱨᱵᱷᱚᱸᱡᱽ ᱯᱚᱱᱚᱛ ᱱᱤᱦᱟᱹᱛ ᱵᱚᱱ ᱧᱟᱢ ᱨᱩᱣᱟᱹᱲᱟ᱾ ᱟᱹᱠᱤᱱᱟᱜ ᱢᱚᱪᱟ ᱠᱷᱚᱱᱟᱜ ᱚᱱᱟ ᱟᱸᱡᱚᱢᱮᱱᱟ, ᱡᱩᱫᱤ ᱟᱵᱚ ᱡᱟᱦᱟᱸᱭ ᱜᱮ ᱡᱟᱦᱟᱸᱭ ᱥᱚᱝᱜᱚᱴᱷᱚᱱ ᱨᱮ ᱛᱟᱦᱮᱸᱭᱮᱱᱮ, ᱡᱟᱦᱟᱸᱭ ᱜᱮ ᱡᱟᱦᱟᱸ ᱯᱟᱨᱴᱤ ᱨᱮ ᱛᱟᱦᱮᱸᱭᱮᱱᱮ, ᱡᱟᱦᱟᱸᱭ ᱜᱮ ᱡᱟᱦᱟᱸ ᱫᱚᱞ ᱨᱮ ᱛᱟᱦᱮᱸᱭᱮᱱᱮ, ᱟᱵᱚ ᱡᱩᱫᱤ ᱟᱹᱛᱩ ᱫᱤᱥᱚᱢ ᱵᱟᱡᱟᱨ ᱴᱚᱞᱟ ᱡᱚᱛᱚ ᱦᱚᱲ, ᱡᱚᱛᱚ ᱯᱟᱨᱴᱤ ᱨᱮᱱ, ᱡᱚᱛᱚ ᱜᱟᱶᱛᱟ ᱨᱮᱱ ᱡᱩᱫᱤ ᱥᱟᱱᱟᱢ ᱦᱚᱲ ᱟᱵᱚ ᱵᱚᱱ ᱡᱩᱢᱤᱫᱚᱜᱼᱟ, ᱛᱟᱦᱚᱞᱮ ᱢᱚᱭᱩᱨᱵᱷᱚᱸᱡᱽ ᱯᱚᱱᱚᱛ ᱱᱤᱦᱟᱹᱛᱤ ᱵᱚᱱ ᱧᱟᱢ ᱨᱩᱣᱟᱹᱲᱟ ᱢᱮᱱᱛᱮ ᱠᱤᱱ ᱞᱟᱹᱭᱟᱫ ᱞᱮᱭᱟ᱾ ᱟᱨ ᱟᱵᱚᱨᱮᱱ ᱡᱟᱦᱟᱸ ᱜᱩᱸᱰᱩᱨᱤᱭᱟᱹ ᱨᱮ ᱥᱚᱦᱤᱫ ᱟᱠᱟᱱ ᱵᱤᱨ ᱠᱚᱣᱟᱜ ᱠᱩᱠᱢᱩ ᱦᱚᱸ ᱯᱩᱨᱚᱱᱚᱜᱼᱟ, ᱚᱱᱟ ᱥᱟᱶᱛᱮ ᱵᱷᱚᱸᱡᱽ ᱵᱤᱨ ᱥᱩᱱᱟᱨᱟᱢ ᱥᱚᱨᱮᱱ ᱛᱤᱠᱤᱱᱟᱜ ᱡᱟᱦᱟᱸ ᱠᱩᱠᱢᱩ ᱛᱟᱦᱮᱸ ᱠᱟᱱᱟ, ᱩᱱᱠᱤᱱᱟᱜ ᱟᱥᱟ ᱦᱚᱸ ᱯᱩᱨᱚᱱᱚᱜᱼᱟ᱾ ᱚᱱᱟ ᱞᱟᱹᱜᱤᱫ ᱥᱟᱱᱟᱢ ᱢᱚᱭᱩᱨᱵᱷᱚᱸᱡᱽ ᱨᱮᱱ ᱟᱵᱚᱨᱮᱱ ᱥᱟᱱᱟᱢ ᱟᱹᱫᱤᱵᱟᱹᱥᱤ ᱥᱟᱱᱛᱟᱲ ᱠᱚ ᱡᱩᱢᱤᱫ ᱦᱩᱭ ᱟᱵᱚᱱᱟ᱾ ᱟᱵᱚ ᱡᱩᱫᱤ ᱵᱚᱱ ᱡᱩᱢᱤᱫᱚᱜᱼᱟ, ᱡᱟᱦᱟᱸᱭ ᱡᱟᱦᱟᱸ ᱫᱚᱞ ᱨᱮ ᱵᱚᱱ ᱛᱟᱦᱮᱱ, ᱱᱤᱦᱟᱹᱛᱤ ᱢᱚᱭᱩᱨᱵᱷᱚᱸᱡᱽ ᱯᱚᱱᱚᱛ ᱵᱚᱱ ᱧᱟᱢ ᱨᱩᱣᱟᱹᱲᱟ᱾ ᱚᱱᱟᱛᱮ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ, ᱢᱟᱹᱡᱷᱤ, ᱜᱚᱰᱮᱛ ᱟᱨ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱟᱨ ᱡᱟᱦᱟᱸ ᱛᱤᱱᱟᱹᱜ ᱯᱟᱹᱴᱷᱩᱣᱟᱹ ᱜᱤᱫᱽᱨᱟᱹ ᱠᱚ, ᱪᱟᱹᱠᱨᱤᱭᱟᱹ ᱵᱟᱹᱠᱨᱤᱭᱟᱹ ᱦᱚᱲ ᱠᱚ ᱛᱟᱵᱚᱱᱤᱧ ᱱᱮᱦᱚᱨ ᱯᱮᱭᱟ, ᱵᱩᱫᱽᱫᱷᱤᱡᱤᱵᱤ ᱠᱚᱧ ᱱᱮᱦᱚᱨ ᱯᱮᱭᱟ, ᱥᱟᱱᱟᱢ ᱦᱚᱲ ᱵᱚᱱ ᱡᱩᱢᱤᱫ ᱞᱮᱱᱠᱷᱟᱱ ᱱᱤᱦᱟᱹᱛᱤ ᱟᱵᱚᱣᱟᱜ ᱢᱚᱭᱩᱨᱵᱷᱚᱸᱡᱽ ᱥᱴᱮᱴ ᱦᱩᱭ ᱫᱟᱲᱮᱭᱟᱜᱼᱟ ᱢᱮᱱᱛᱮ ᱟᱵᱚᱭᱤᱡ ᱨᱟᱥᱴᱨᱚᱯᱚᱛᱤ ᱟᱭᱳ ᱛᱟᱹᱠᱤᱱ ᱠᱤᱱ ᱞᱟᱹᱭ ᱥᱚᱫᱚᱨ ᱟᱠᱟᱫᱼᱟ᱾ ᱚᱱᱟᱛᱮ ᱟᱵᱚᱣᱟᱜ ᱢᱤᱫᱴᱟᱝ ᱜᱮ ᱠᱟᱹᱢᱤ, ᱟᱵᱚ ᱥᱟᱱᱟᱢ ᱢᱚᱭᱩᱨᱵᱷᱚᱸᱡᱽ ᱦᱚᱲ ᱡᱩᱫᱤ ᱵᱚᱱ ᱡᱩᱢᱤᱫᱚᱜᱼᱟ, ᱜᱟᱶᱛᱟ ᱠᱷᱚᱱᱟᱜ ᱪᱮᱛᱟᱱ ᱨᱮ ᱦᱮᱡ ᱠᱟᱛᱮ, ᱪᱮᱛᱟᱱ ᱛᱮ ᱜᱟᱶᱛᱟ ᱠᱷᱚᱱᱟᱜ ᱚᱰᱚᱠ ᱠᱟᱛᱮ ᱟᱵᱚ ᱡᱩᱫᱤ ᱢᱤᱫᱴᱟᱝ ᱢᱚᱱᱮ ᱛᱮᱵᱚᱱ ᱩᱭᱦᱟᱹᱨᱟ, ᱢᱤᱫ ᱴᱷᱮᱱ ᱦᱩᱭ ᱟᱵᱚᱱᱟ, ᱡᱩᱢᱤᱫ ᱦᱩᱭᱩᱜᱼᱟ ᱛᱟᱵᱚᱱ, ᱛᱟᱦᱚᱞᱮ ᱢᱚᱭᱩᱨᱵᱷᱚᱸᱡᱽ ᱯᱚᱱᱚᱛ ᱱᱤᱦᱟᱹᱛ ᱜᱮᱵᱚᱱ ᱧᱟᱢᱟ᱾ ᱚᱱᱟᱛᱮ ᱟᱞᱮ ᱫᱚ ᱱᱟᱦᱟᱜ ᱢᱟᱥᱟ ᱨᱤᱱ ᱠᱟᱱᱟ ᱞᱮ ᱢᱮᱱᱛᱮ ᱟᱞᱚᱯᱮ ᱵᱷᱟᱹᱵᱤᱭᱟ᱾ ᱱᱤᱛᱚᱜ ᱫᱚ ᱥᱟᱱᱟᱢ ᱢᱚᱭᱩᱨᱵᱷᱚᱸᱡᱽ ᱨᱤᱱ ᱠᱟᱱᱟ ᱵᱚᱱ᱾ ᱜᱟᱶᱛᱟ ᱠᱷᱚᱱᱟᱜ ᱚᱰᱚᱠ ᱠᱟᱛᱮ ᱵᱚᱱ ᱩᱭᱦᱟᱹᱨᱟ, ᱜᱟᱶᱛᱟ ᱠᱷᱚᱱᱟᱜ ᱚᱰᱚᱠ ᱠᱟᱛᱮ ᱵᱚᱱ ᱪᱤᱱᱛᱟᱹᱭᱟ, ᱡᱩᱢᱤᱫᱚᱜᱼᱟ ᱵᱚᱱ᱾ ᱚᱱᱟᱜᱮ ᱛᱤᱠᱤᱱ ᱠᱤᱱ ᱞᱟᱹᱭ ᱟᱠᱟᱫ ᱞᱮᱭᱟ᱾ ᱟᱨ ᱱᱤᱛᱚᱜ ᱫᱚ ᱱᱟᱦᱟᱜ ᱡᱟᱦᱟᱸ ᱛᱤᱱᱟᱹᱜ ᱦᱚᱲ ᱯᱮ ᱟᱹᱛᱩ ᱫᱤᱥᱚᱢ ᱨᱮ ᱦᱚᱲ ᱯᱮ ᱪᱤᱨᱜᱟᱹᱞᱮᱫ ᱠᱚ ᱛᱟᱵᱚᱱᱟ, ᱟᱨ ᱪᱤᱨᱜᱟᱹᱞᱮᱫ ᱠᱚᱣᱟ ᱯᱮ, ᱥᱤᱠᱷᱱᱟᱹᱛᱮᱫ ᱠᱚᱣᱟ ᱯᱮ, ᱟᱨ ᱵᱟᱝ ᱢᱟ ᱯᱮ ᱮᱵᱷᱮᱱᱮᱫ ᱠᱚᱣᱟ, ᱥᱟᱱᱟᱢ ᱥᱟᱶᱛᱟ ᱥᱩᱥᱟᱹᱨᱤᱭᱟᱹ, ᱥᱟᱱᱟᱢ ᱢᱟᱹᱡᱷᱤ ᱵᱟᱵᱟ, ᱟᱯᱮ ᱡᱟᱦᱟᱸᱭ ᱵᱚᱸᱜᱟ ᱵᱩᱨᱩ ᱫᱟᱨᱟᱭ ᱛᱮ ᱢᱤᱫᱴᱮᱱ ᱥᱟᱢᱟᱡᱤᱠ ᱵᱤᱯᱞᱚᱵ ᱯᱮ ᱟᱨᱟᱢᱵᱚ ᱟᱠᱟᱫᱼᱟ, ᱡᱟᱦᱟᱸ ᱥᱟᱶᱛᱟ ᱨᱮᱵᱷᱩᱞᱩᱥᱚᱱ, ᱩᱱᱠᱩ ᱦᱚᱸ ᱟᱹᱰᱤ ᱟᱹᱰᱤ ᱥᱟᱨᱦᱟᱣ ᱞᱤᱧ ᱪᱟᱞ ᱟᱠᱚ ᱠᱟᱱᱟ᱾ ᱟᱯᱮ ᱠᱚᱣᱟᱜ ᱠᱩᱨᱩᱢᱩᱴᱩ ᱱᱤᱛᱚᱜ ᱟᱹᱛᱩ ᱟᱹᱛᱩ ᱨᱮ ᱪᱟᱹᱞᱩᱜ ᱢᱟ, ᱱᱚᱣᱟ ᱥᱟᱢᱟᱡᱤᱠ ᱨᱮᱵᱷᱩᱞᱩᱥᱚᱱ ᱛᱮ ᱟᱵᱚᱣᱟᱜ ᱢᱚᱭᱩᱨᱵᱷᱚᱸᱡᱽ ᱯᱚᱱᱚᱛ ᱵᱚᱱ ᱧᱟᱢ ᱨᱩᱣᱟᱹᱲ ᱜᱮᱭᱟ᱾ ᱛᱚ ᱵᱚᱭᱦᱟ ᱠᱚ, ᱚᱱᱟᱜᱮ ᱟᱯᱮ ᱠᱚᱣᱟᱜ ᱜᱚᱲᱚ ᱥᱚᱯᱚᱦᱚᱫ ᱞᱮᱛᱟᱲ ᱛᱟᱦᱮᱱ ᱢᱟ᱾ ᱢᱚᱭᱩᱨᱵᱷᱚᱸᱡᱽ ᱯᱚᱱᱚᱛ ᱞᱟᱹᱜᱤᱫ ᱥᱟᱱᱟᱢ ᱵᱚᱱ ᱡᱩᱢᱤᱫᱚᱜ ᱢᱟ᱾ ᱱᱤᱛᱚᱜ ᱟᱵᱚ ᱵᱟᱠᱷᱨᱟ ᱢᱤᱫ ᱫᱷᱟᱣ ᱟᱵᱚ ᱵᱚᱱ ᱩᱭᱦᱟᱹᱨ ᱞᱮᱜᱮ, ᱚᱱᱟ ᱠᱷᱟᱹᱛᱤᱨ ᱥᱟᱱᱟᱢ ᱵᱚᱱ ᱡᱩᱢᱤᱫᱚᱜ ᱢᱟ, ᱚᱱᱟᱜᱮ ᱟᱯᱮ ᱠᱚᱴᱷᱮᱱ ᱱᱮᱦᱚᱨ ᱛᱟᱦᱮᱸ ᱠᱟᱱᱟ᱾ ᱡᱟᱦᱟᱸ ᱞᱮᱠᱟ ᱱᱩᱠᱩ ᱟᱹᱫᱤᱵᱟᱹᱥᱤ ᱡᱩᱣᱟᱹᱱ ᱠᱚᱲᱟ ᱠᱚᱣᱟᱜ ᱠᱩᱨᱩᱢᱩᱴᱩ ᱛᱮ ᱡᱟᱦᱟᱸ ᱵᱟᱨᱤᱯᱟᱫᱟ ᱠᱷᱚᱱ ᱛᱟᱲᱟᱢ ᱛᱮ ᱫᱤᱞᱞᱤ ᱛᱮᱠᱚ ᱪᱟᱞᱟᱣ ᱠᱟᱱᱟ ᱟᱨ ᱱᱚᱣᱟ ᱡᱟᱦᱟᱸ 47 ᱫᱤᱱ ᱨᱮᱭᱟᱜ ᱛᱟᱲᱟᱢ ᱨᱮ ᱚᱸᱰᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱥᱟᱶ ᱧᱟᱯᱟᱢ ᱞᱟᱹᱜᱤᱫ ᱛᱮ ᱠᱤᱪᱷᱤ ᱜᱟᱱ ᱚᱠᱛᱚ ᱞᱟᱜᱟᱣ ᱠᱚᱣᱟ᱾ ᱟᱨ ᱤᱱᱟᱹ ᱛᱟᱭᱚᱢ 53 ᱫᱤᱱ ᱨᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱥᱟᱞᱟᱜ ᱠᱚ ᱧᱟᱯᱟᱢ ᱮᱱᱟ ᱟᱨ ᱧᱟᱯᱟᱢ ᱠᱟᱛᱮ ᱢᱚᱭᱩᱨᱵᱷᱚᱸᱡᱽ ᱢᱤᱫᱴᱟᱝ ᱵᱷᱮᱜᱟᱨ ᱯᱚᱱᱚᱛ ᱵᱮᱱᱟᱣ ᱨᱮᱭᱟᱜ ᱫᱟᱹᱵᱤ ᱤᱫᱤ ᱠᱟᱛᱮ ᱪᱤᱴᱷᱤ ᱥᱟᱠᱟᱢ ᱦᱚᱸᱠᱚ ᱮᱢᱟ ᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱚᱭᱩᱨᱵᱷᱚᱸᱡᱽ ᱠᱷᱚᱱ ᱟᱠᱚᱣᱟᱜ ᱡᱟᱨᱱᱤ ᱠᱚ ᱮᱛᱚᱦᱚᱵ ᱞᱮᱫᱟ ᱟᱨ 53 ᱫᱤᱱ ᱨᱮ ᱫᱤᱞᱞᱤ ᱨᱮᱱᱟᱜ ᱨᱟᱥᱴᱨᱚᱯᱚᱛᱤ ᱵᱷᱚᱵᱚᱱ ᱠᱚ ᱥᱮᱴᱮᱨ ᱟᱠᱟᱫᱟ᱾ ᱫᱤᱞᱞᱤ ᱨᱮᱜᱮ ᱢᱮᱱᱟᱜ ᱟᱠᱟᱫ ᱠᱚᱣᱟ, ᱤᱧ ᱥᱟᱞᱟᱜ ᱱᱤᱛ ᱞᱟᱭᱤᱵᱷ ᱠᱚ ᱡᱚᱯᱲᱟᱜᱼᱟ ᱢᱟᱥᱟ ᱟᱨᱢᱤ ᱨᱮᱱ ᱢᱮᱢᱵᱟᱨ ᱠᱚ᱾ ᱢᱮᱱᱟᱜ ᱟᱠᱟᱫᱮᱭᱟ ᱯᱨᱮᱥᱤᱰᱮᱱᱴ ᱥᱩᱠᱞᱟᱞ ᱢᱟᱨᱟᱱᱰᱤ, ᱩᱱᱤ ᱥᱟᱶᱛᱮ ᱟᱨᱚ ᱢᱮᱢᱵᱟᱨ ᱢᱮᱱᱟᱜ ᱠᱚᱣᱟ ᱢᱟᱥᱟ ᱟᱨᱢᱤ ᱨᱮᱱ᱾ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ᱾ ᱮᱱᱠᱷᱟᱱ ᱡᱟᱦᱟᱸ ᱞᱮᱠᱟ ᱜᱚᱢᱠᱮ ᱟᱯᱮ ᱯᱮ ᱥᱮᱴᱮᱨᱮᱱᱟ ᱫᱤᱞᱞᱤ ᱛᱮ, ᱚᱱᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ, ᱢᱟᱹᱱᱤᱡ ᱫᱨᱚᱯᱚᱫᱤ ᱢᱩᱨᱢᱩ ᱥᱟᱞᱟᱜ ᱯᱮ ᱧᱟᱯᱟᱢ ᱮᱱᱟ᱾ ᱮᱱᱠᱷᱟᱱ ᱪᱮᱫ ᱠᱚᱯᱮ ᱜᱟᱞᱚᱪ ᱜᱚᱴᱟ ᱠᱮᱫᱟ ᱜᱚᱢᱠᱮ? ᱧᱮᱞ ᱵᱤᱱ, ᱡᱟᱱᱩᱣᱟᱨᱤ 1 ᱛᱟᱹᱨᱤᱠᱷ ᱠᱷᱚᱱᱟᱜ ᱱᱟᱦᱟᱜ ᱵᱟᱨᱤᱯᱟᱫᱟ ᱨᱮᱞᱮ ᱚᱰᱚᱠ ᱠᱟᱱᱟ᱾ ᱢᱚᱭᱩᱨᱵᱷᱚᱸᱡᱽ ᱢᱤᱫᱴᱟᱝ ᱯᱚᱱᱚᱛ, ᱫᱩᱥᱨᱟᱹ ᱛᱮ ᱯᱚᱱᱚᱛ ᱫᱟᱹᱵᱤ ᱠᱟᱛᱮ ᱟᱨ ᱫᱩᱥᱨᱟᱹ ᱨᱟᱡᱽᱡᱚ ᱫᱟᱹᱵᱤ ᱠᱟᱛᱮ, ᱥᱴᱮᱴ ᱫᱟᱹᱵᱤ ᱠᱟᱛᱮ ᱱᱟᱦᱟᱜ ᱞᱮ ᱚᱰᱚᱠ ᱞᱮᱱᱟ ᱛᱟᱲᱟᱢ ᱛᱮ ᱫᱤᱞᱞᱤ, ᱨᱟᱥᱴᱨᱚᱯᱚᱛᱤ ᱵᱷᱚᱵᱚᱱ᱾ ᱟᱨ ᱚᱱᱟ ᱫᱚ 47 ᱫᱤᱱ ᱞᱮ ᱥᱮᱴᱮᱨᱮᱱᱟ ᱛᱟᱲᱟᱢ ᱛᱟᱲᱟᱢ ᱛᱮ᱾ 47 ᱫᱤᱱ ᱞᱟᱜᱟᱣ ᱟᱞᱮᱭᱟ, 47 ᱰᱮᱡ᱾ ᱟᱨ 47 ᱰᱮᱡ ᱨᱮ ᱥᱮᱴᱮᱨ ᱠᱟᱛᱮ ᱟᱞᱮ ᱟᱨᱦᱚᱸ ᱛᱟᱺᱜᱤ ᱦᱩᱭᱟᱫ ᱞᱮᱜᱮᱭᱟ, ᱨᱟᱥᱴᱨᱚᱯᱚᱛᱤ ᱟᱭᱳ ᱱᱟᱦᱟᱜ ᱞᱮ ᱛᱟᱺᱜᱤ ᱞᱮᱫᱮ ᱜᱮᱭᱟ᱾ ᱟᱨ ᱛᱟᱺᱜᱤ ᱠᱟᱛᱮ ᱛᱮᱦᱮᱧ ᱱᱟᱦᱟᱜ ᱞᱮ ᱧᱟᱯᱟᱢ ᱟᱠᱟᱱᱟ ᱩᱱᱠᱤᱱ ᱥᱟᱞᱟᱜ᱾ ᱟᱨ ᱧᱟᱯᱟᱢ ᱠᱟᱛᱮ ᱚᱱᱟ ᱡᱟᱦᱟᱸ ᱢᱚᱭᱩᱨᱵᱷᱚᱸᱡᱽ ᱯᱚᱱᱚᱛ ᱧᱟᱢ ᱨᱮᱱᱟᱜ ᱡᱟᱦᱟᱸ ᱫᱟᱹᱵᱤ ᱥᱟᱠᱟᱢ ᱛᱟᱞᱮ ᱛᱟᱦᱮᱸ ᱠᱟᱱᱟ, ᱚᱱᱟᱞᱮ ᱪᱟᱞ ᱥᱟᱹᱨᱤᱭᱟᱜ ᱠᱤᱱᱟ᱾ ᱮᱱᱠᱷᱟᱱ ᱜᱚᱢᱠᱮ, ᱪᱮᱫ ᱞᱮᱠᱟ ᱢᱚᱱᱮᱜ ᱠᱟᱱᱟ ᱱᱚᱜᱼᱚᱭ ᱡᱮ ᱟᱯᱮᱭᱟᱜ ᱫᱟᱹᱵᱤ ᱢᱤᱫᱴᱟᱝ ᱢᱚᱭᱩᱨᱵᱷᱚᱸᱡᱽ ᱯᱚᱱᱚᱛ ᱵᱮᱱᱟᱣ ᱨᱮᱱᱟᱜ, ᱢᱚᱭᱩᱨᱵᱷᱚᱸᱡᱽ ᱥᱴᱮᱴ ᱵᱮᱱᱟᱣ ᱨᱮᱱᱟᱜ, ᱮᱱᱠᱷᱟᱱ ᱪᱮᱫ ᱯᱮ ᱢᱚᱱᱮᱭᱮᱫᱟ, ᱚᱠᱟ ᱞᱮᱠᱟ, ᱛᱤᱱᱟᱹᱜ ᱜᱟᱱ ᱱᱚᱣᱟ ᱥᱟᱹᱨᱤᱜ ᱛᱟᱯᱮᱭᱟ? ᱱᱤᱦᱟᱹᱛᱤ ᱥᱟᱹᱨᱤᱜᱼᱟ᱾ ᱟᱞᱮ ᱧᱟᱯᱟᱢ ᱠᱟᱛᱮ ᱡᱟᱦᱟᱸ ᱞᱮᱠᱟ ᱨᱟᱥᱴᱨᱚᱯᱚᱛᱤ ᱟᱭᱳ ᱱᱟᱦᱟᱜ ᱡᱟᱦᱟᱸ ᱫᱨᱚᱯᱚᱫᱤ ᱢᱩᱨᱢᱩ ᱛᱤᱠᱤᱱ ᱠᱤᱱ ᱢᱮᱱ ᱠᱮᱜᱼᱟ, ᱡᱩᱫᱤ ᱥᱟᱱᱟᱢ ᱢᱚᱭᱩᱨᱵᱷᱚᱸᱡᱽ ᱨᱤᱱ ᱦᱚᱲ ᱠᱚ ᱡᱩᱢᱤᱫᱚᱜᱼᱟ, ᱜᱟᱶᱛᱟ ᱠᱷᱚᱱᱟᱜ ᱪᱮᱛᱟᱱ ᱚᱰᱚᱠ ᱠᱟᱛᱮ ᱠᱚ ᱩᱭᱦᱟᱹᱨᱟ, ᱡᱟᱦᱟᱸᱭ ᱜᱮ ᱡᱟᱦᱟᱸ ᱯᱟᱨᱴᱤ ᱨᱮᱠᱚ ᱛᱟᱦᱮᱱ, ᱡᱟᱦᱟᱸᱭ ᱜᱮ ᱡᱟᱦᱟᱸ ᱜᱟᱶᱛᱟ ᱨᱮᱠᱚ ᱛᱟᱦᱮᱱ, ᱡᱩᱫᱤ ᱥᱟᱱᱟᱢ ᱦᱚᱲ ᱢᱚᱭᱩᱨᱵᱷᱚᱸᱡᱽ ᱯᱚᱱᱚᱛ ᱞᱟᱹᱜᱤᱫ ᱢᱤᱫ ᱫᱷᱟᱣ ᱠᱚ ᱡᱩᱢᱤᱫᱚᱜᱼᱟ, ᱛᱟᱦᱚᱞᱮ ᱱᱤᱦᱟᱹᱛᱤ ᱢᱚᱭᱩᱨᱵᱷᱚᱸᱡᱽ ᱯᱚᱱᱚᱛ ᱫᱚ ᱧᱟᱢ ᱦᱩᱭ ᱫᱟᱲᱮᱭᱟᱜᱼᱟ, ᱟᱨ ᱵᱟᱝᱠᱷᱟᱱ ᱚᱱᱟ ᱫᱚ ᱤᱭᱩᱱᱤᱭᱚᱱ ᱴᱮᱨᱤᱴᱚᱨᱤ ᱦᱚᱸ ᱦᱩᱭ ᱫᱟᱲᱮᱭᱟᱜᱼᱟ, ᱡᱟᱦᱟᱱᱟᱜ ᱜᱮ ᱢᱤᱫᱴᱟᱝ ᱦᱩᱭᱩᱜᱼᱟ᱾ ᱟᱹᱠᱤᱱ ᱚᱱᱟ ᱠᱟᱛᱷᱟ ᱠᱤᱱ ᱢᱮᱱ ᱠᱮᱜᱼᱟ᱾ ᱛᱚ ᱡᱟᱦᱟᱸ ᱛᱤᱱ ᱵᱷᱳᱨ ᱢᱚᱭᱩᱨᱵᱷᱚᱸᱡᱽ ᱨᱤᱱ ᱦᱚᱲ ᱵᱟᱠᱚ ᱡᱩᱢᱤᱫᱚᱜᱼᱟ, ᱤᱱ ᱵᱷᱳᱨ ᱫᱚ ᱱᱚᱣᱟ ᱵᱟᱭ ᱦᱩᱭᱩᱜᱼᱟ, ᱚᱱᱟ ᱠᱟᱛᱷᱟ ᱠᱤᱱ ᱢᱮᱱ ᱦᱚᱪᱚ ᱟᱠᱟᱫᱼᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱦᱚᱸᱜᱼᱚᱭ ᱡᱮ ᱢᱤᱫᱴᱟᱝ ᱟᱯᱮᱭᱟᱜ ᱡᱟᱨᱱᱤ ᱛᱟᱯᱮ ᱜᱚᱢᱠᱮ, ᱦᱚᱸᱜᱼᱚᱭ ᱢᱚᱭᱩᱨᱵᱷᱚᱸᱡᱽ ᱠᱷᱚᱱ ᱫᱤᱞᱞᱤ ᱯᱮ ᱪᱟᱞᱟᱣ ᱮᱱᱟ, 53 ᱫᱤᱱ ᱨᱮᱱᱟᱜ ᱢᱤᱫᱴᱟᱝ ᱡᱟᱨᱱᱤ, ᱱᱚᱣᱟ ᱛᱟᱞᱟᱨᱮ ᱢᱚᱴᱟᱢᱩᱴᱤ 1551 ᱠᱤᱞᱳᱢᱤᱴᱟᱨ ᱞᱮᱠᱟ ᱢᱤᱫᱴᱟᱝ ᱰᱤᱥᱴᱮᱱᱥ, ᱱᱚᱣᱟ ᱰᱤᱥᱴᱮᱱᱥ ᱯᱮ ᱠᱟᱵᱷᱟᱨ ᱟᱠᱟᱫᱟ᱾ ᱮᱱᱠᱷᱟᱱ ᱦᱚᱸᱜᱼᱚᱭ ᱡᱮ 53 ᱫᱤᱱ ᱨᱮᱱᱟᱜ ᱢᱤᱫᱴᱟᱝ ᱡᱟᱨᱱᱤ, ᱱᱚᱣᱟ ᱛᱟᱞᱟᱨᱮ ᱚᱠᱟ ᱠᱚᱨᱮ ᱯᱮ ᱟᱸᱜᱟ ᱠᱮᱫᱟ ᱜᱚᱢᱠᱮ? ᱡᱚᱢ ᱧᱩ ᱨᱮᱱᱟᱜ ᱡᱟᱦᱟᱸ ᱮᱴᱠᱮᱴᱚᱬᱮ ᱥᱮ ᱮᱴᱟᱜ ᱮᱴᱠᱮᱴᱚᱬᱮ ᱡᱟᱦᱟᱱᱟᱜ, ᱪᱮᱫ ᱞᱮᱠᱟ ᱮᱴᱠᱮᱴᱚᱬᱮ ᱠᱚᱯᱮ ᱧᱮᱞ ᱞᱮᱫᱟ? ᱮᱴᱠᱮᱴᱚᱬᱮ ᱢᱟ ᱵᱩᱡᱷᱟᱹᱜ ᱠᱟᱱ ᱜᱮ ᱛᱟᱦᱮᱸᱫ, ᱤᱠᱷᱟᱹᱱ ᱢᱚᱭᱩᱨᱵᱷᱚᱸᱡᱽ ᱯᱚᱱᱚᱛ ᱧᱟᱢ ᱞᱟᱹᱜᱤᱫ ᱡᱟᱦᱟᱸ ᱢᱚᱱᱮᱨᱮ ᱠᱩᱠᱢᱩ ᱢᱮᱱᱟᱜᱼᱟ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱠᱩᱠᱢᱩ, ᱜᱩᱸᱰᱩᱨᱤᱭᱟᱹ ᱨᱮ ᱥᱚᱦᱤᱫ ᱟᱠᱟᱱ ᱵᱤᱨ ᱠᱚᱣᱟᱜ ᱠᱩᱠᱢᱩ, ᱩᱱᱠᱩᱣᱟᱜ ᱠᱩᱠᱢᱩ ᱯᱩᱨᱚᱱ ᱞᱟᱹᱜᱤᱫ ᱟᱨ ᱢᱚᱭᱩᱨᱵᱷᱚᱸᱡᱽ ᱯᱚᱱᱚᱛ ᱧᱟᱢ ᱞᱟᱹᱜᱤᱫ ᱡᱟᱦᱟᱸ ᱞᱮᱠᱟᱱ ᱮᱴᱠᱮᱴᱚᱬᱮ ᱠᱚ ᱜᱮᱞᱮ ᱫᱮᱭᱟ ᱟᱠᱟᱫ ᱛᱟᱦᱮᱸᱫ᱾ ᱥᱤᱛᱩᱝ ᱨᱟᱵᱟᱝ ᱡᱟᱹᱯᱩᱫ ᱵᱟᱝ ᱠᱷᱟᱹᱛᱤᱨ ᱠᱟᱛᱮ ᱫᱤᱱ ᱜᱮ 35 ᱠᱤᱞᱳᱢᱤᱴᱟᱨ ᱞᱮ ᱛᱟᱲᱟᱢᱮᱫ ᱛᱟᱦᱮᱸᱫ᱾ ᱥᱮᱛᱟᱜ 6ᱴᱟ ᱨᱮᱞᱮ ᱚᱰᱚᱠᱚᱜ ᱠᱟᱱᱟ ᱛᱟᱦᱮᱸᱫ ᱟᱨ ᱜᱚᱴᱮ 1:30ᱴᱟ ᱛᱮ ᱟᱞᱮ, 1 ᱴᱟᱲᱟᱝ ᱛᱮ ᱟᱞᱮ 20 ᱠᱤᱞᱳᱢᱤᱴᱟᱨ ᱞᱮ ᱛᱟᱲᱟᱢᱮᱫ ᱛᱟᱦᱮᱸᱫ, ᱢᱟᱱᱮ 20 ᱠᱤᱞᱳᱢᱤᱴᱟᱨ ᱡᱟᱦᱟᱸ ᱠᱚ ᱢᱮᱱᱮᱜᱼᱟ, ᱚᱱᱟ ᱱᱟᱦᱟᱜ ᱞᱮ ᱤᱱᱟᱹᱜ ᱡᱷᱟᱹᱞ ᱞᱮ ᱛᱟᱲᱟᱢᱮᱫ ᱛᱟᱦᱮᱸᱫ᱾ ᱤᱱᱟᱹ ᱯᱚᱨᱮ ᱟᱨᱦᱚᱸ ᱰᱷᱟᱵᱟ ᱞᱮ ᱧᱮᱞᱮᱫ ᱛᱟᱦᱮᱸᱫ, ᱚᱱᱟ ᱰᱷᱟᱵᱟ ᱨᱮᱜᱮ ᱟᱞᱮ ᱡᱚᱢᱮᱜᱼᱟ ᱞᱮ, ᱛᱩᱯᱩᱱ ᱠᱟᱱᱟᱞᱮ᱾ ᱤᱱᱟᱹ ᱯᱚᱨᱮ ᱟᱨᱦᱚᱸ ᱟᱹᱭᱩᱵ ᱵᱮᱲᱟ 15 ᱠᱤᱞᱳᱢᱤᱴᱟᱨ ᱞᱮ ᱛᱟᱲᱟᱢᱮᱫ ᱛᱟᱦᱮᱸᱫ᱾ ᱚᱱᱟᱛᱮ ᱫᱤᱱ ᱜᱮ ᱟᱞᱮ ᱱᱚᱣᱟ 15 ᱠᱤᱞᱳᱢᱤᱴᱟᱨ ᱟᱨ 20 ᱠᱤᱞᱳᱢᱤᱴᱟᱨ ᱛᱟᱲᱟᱢ ᱠᱟᱛᱮ ᱰᱮᱞᱤ 35 ᱠᱤᱞᱳᱢᱤᱴᱟᱨ ᱞᱮ ᱛᱟᱲᱟᱢᱮᱫ ᱛᱟᱦᱮᱸᱫ᱾ ᱟᱨ ᱛᱟᱦᱮᱸ ᱫᱚ ᱟᱵᱚ ᱚᱱᱟ ᱰᱷᱟᱵᱟ ᱠᱚᱨᱮ ᱜᱮ ᱱᱟᱦᱟᱜ ᱞᱮ ᱛᱟᱦᱮᱱ ᱠᱟᱱᱟ᱾ ᱮᱠᱟᱞ, ᱮᱠᱟᱞ᱾ ᱰᱷᱟᱵᱟ ᱠᱚᱨᱮ ᱞᱮ ᱛᱟᱦᱮᱱ ᱠᱟᱱᱟ, ᱦᱚᱨ ᱫᱷᱟᱨᱮ ᱡᱟᱦᱟᱸ ᱰᱷᱟᱵᱟ ᱛᱟᱦᱮᱱᱟ, ᱚᱱᱟ ᱠᱚᱨᱮ ᱜᱮᱞᱮ ᱛᱟᱦᱮᱱ ᱠᱟᱱᱟ᱾ ᱪᱮᱫᱟᱜ ᱥᱮ ᱚᱱᱟ ᱫᱷᱟᱵᱟ ᱠᱚᱨᱮ ᱫᱚ ᱡᱚᱢ ᱧᱩ ᱨᱮᱱᱟᱜ ᱜᱮ ᱯᱩᱭᱥᱟᱹ ᱫᱚ ᱞᱟᱜᱟᱜᱼᱟ, ᱟᱨ ᱛᱟᱦᱮᱸ ᱨᱮᱱᱟᱜ ᱫᱚ ᱯᱩᱭᱥᱟᱹ ᱵᱟᱭ ᱞᱟᱜᱟᱜᱼᱟ᱾ ᱡᱟᱦᱟᱸ ᱜᱮ ᱚᱛ ᱨᱮ ᱠᱚ ᱫᱮᱠᱷᱟᱣ ᱟᱞᱮᱭᱟ, ᱚᱸᱰᱮ ᱜᱮ ᱟᱞᱮ ᱟᱴᱮᱫ ᱠᱟᱛᱮ ᱞᱮ ᱡᱟᱹᱯᱤᱫ ᱠᱟᱜᱼᱟ᱾ ᱟᱨ ᱩᱭᱩ ᱠᱚᱦᱚᱸ ᱚᱸᱰᱮ ᱩᱱᱠᱩ ᱮᱢᱚᱜ ᱠᱟᱱ ᱜᱮ ᱛᱟᱦᱮᱸᱫ ᱠᱚ, ᱚᱱᱟ ᱥᱟᱶᱛᱮ ᱟᱵᱚᱣᱟᱜ ᱯᱩᱭᱥᱟᱹ ᱠᱚ, ᱠᱟᱹᱣᱰᱤ ᱠᱚᱢᱟ ᱚᱵᱷᱟᱵ ᱜᱮ ᱛᱟᱦᱮᱸᱫ᱾ ᱟᱫᱚ ᱡᱟᱦᱟᱸ ᱛᱤᱥ ᱠᱷᱚᱱᱟᱜ ᱟᱞᱮ ᱱᱚᱣᱟ ᱠᱟᱹᱢᱤ ᱞᱮ ᱟᱨᱟᱢᱵᱷᱚ ᱠᱮᱜᱼᱟ, ᱤᱱ ᱦᱤᱞᱳᱜ ᱠᱷᱚᱱᱟᱜ ᱟᱵᱚ ᱢᱚᱭᱩᱨᱵᱷᱚᱸᱡᱽ ᱨᱤᱱ ᱵᱟᱝ ᱥᱟᱶᱛᱮ ᱥᱟᱱᱟᱢ ᱵᱷᱟᱨᱚᱛ ᱫᱤᱥᱚᱢ ᱨᱤᱱ ᱥᱟᱱᱛᱟᱲ ᱠᱚ, ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱠᱤᱪᱷᱩ ᱠᱤᱪᱷᱩ ᱠᱟᱹᱣᱰᱤ ᱜᱚᱲᱚ ᱥᱚᱯᱚᱦᱚᱫ ᱠᱚ ᱮᱢᱟᱜ ᱞᱮᱭᱟ᱾ ᱚᱱᱟᱛᱮ ᱱᱚᱣᱟ ᱛᱮᱦᱮᱧ ᱫᱤᱞᱞᱤ ᱛᱟᱲᱟᱢ ᱞᱮ ᱥᱮᱴᱮᱨ ᱫᱟᱲᱮ ᱠᱟᱣᱟ᱾ ᱮᱠᱟᱞ ᱛᱮᱜᱮ᱾ ᱮᱱᱠᱷᱟᱱ ᱜᱚᱢᱠᱮ, ᱦᱚᱸᱜᱼᱚᱭ ᱡᱮ ᱢᱤᱫᱴᱟᱝ ᱢᱚᱭᱩᱨᱵᱷᱚᱸᱡᱽ ᱟᱯᱮᱭᱟᱜ ᱦᱚᱱᱚᱛ ᱢᱮᱱᱟᱜ ᱠᱟᱫᱟ, ᱱᱤᱛ ᱩᱲᱤᱥᱥᱟ ᱥᱟᱞᱟᱜ ᱡᱚᱯᱲᱟᱣ ᱢᱮᱱᱟᱜ ᱠᱟᱫᱟ, ᱮᱱᱠᱷᱟᱱ ᱵᱷᱮᱜᱟᱨ ᱟᱯᱮ, ᱢᱟᱱᱮ ᱵᱷᱮᱜᱟᱨ ᱯᱚᱱᱚᱛ ᱪᱮᱫᱟᱜ ᱯᱮ ᱠᱷᱚᱡᱽ ᱠᱟᱱᱟ? ᱱᱚᱣᱟ ᱡᱮ ᱢᱚᱭᱩᱨᱵᱷᱚᱸᱡᱽ ᱢᱤᱫᱴᱟᱝ ᱦᱚᱱᱚᱛ ᱠᱟᱱᱟ, ᱱᱤᱛ ᱯᱮ ᱠᱷᱚᱡᱚᱜ ᱠᱟᱱᱟ ᱡᱮ ᱢᱚᱭᱩᱨᱵᱷᱚᱸᱡᱽ ᱯᱚᱱᱚᱛ ᱵᱮᱱᱟᱜ ᱢᱟ, ᱮᱱᱠᱷᱟᱱ ᱪᱮᱫᱟᱜ ᱵᱮᱱᱟᱣᱟ? ᱪᱮᱫ ᱮᱴᱠᱮᱴᱚᱬᱮ ᱚᱱᱠᱟ ᱦᱩᱭᱩᱜ ᱠᱟᱱᱟ ᱡᱮ ᱟᱯᱮ ᱱᱚᱣᱟ ᱢᱤᱫᱴᱟᱝ ᱯᱚᱱᱚᱛ ᱵᱮᱱᱟᱣ ᱨᱮᱱᱟᱜ ᱯᱮ ᱫᱟᱹᱵᱤᱭ ᱫᱟᱯᱮ? ᱧᱮᱞ ᱵᱤᱱ, ᱡᱟᱦᱟᱸ ᱛᱤᱥ ᱱᱚᱣᱟ ᱢᱚᱭᱩᱨᱵᱷᱚᱸᱡᱽ ᱢᱤᱫᱴᱟᱝ ᱯᱚᱱᱚᱛ ᱛᱟᱦᱮᱸ ᱠᱟᱱᱟ, ᱟᱡᱟᱫᱤ ᱢᱟᱱᱮ ᱡᱟᱦᱟᱸ ᱟᱵᱚᱣᱟᱜ ᱫᱮᱥ ᱫᱤᱥᱚᱢ ᱥᱣᱟᱫᱷᱤᱱ ᱮᱱᱟ, ᱯᱷᱩᱨᱜᱟᱹᱞ ᱮᱱᱟ, ᱤᱱᱟᱹ ᱯᱚᱨᱮ ᱫᱚ ᱢᱚᱭᱩᱨᱵᱷᱚᱸᱡᱽ ᱫᱚ ᱢᱤᱫᱴᱟᱝ ᱯᱚᱱᱚᱛ ᱵᱮᱱᱟᱣ ᱞᱮᱱᱟ᱾ ᱚᱱᱟ ᱯᱚᱱᱚᱛ ᱨᱮ ᱟᱹᱰᱤᱜᱟᱱ ᱵᱤᱠᱟᱥ ᱦᱩᱭᱩᱜ ᱠᱟᱱ ᱛᱟᱦᱮᱸᱫ, ᱟᱹᱰᱤᱜᱟᱱ ᱦᱚᱲ ᱨᱳᱡᱽᱜᱟᱨ ᱠᱚ ᱧᱟᱢᱮᱫ ᱛᱟᱦᱮᱸᱫ᱾ ᱱᱚᱣᱟ ᱢᱚᱭᱩᱨᱵᱷᱚᱸᱡᱽ ᱨᱮ ᱨᱮᱞ ᱨᱮᱱᱟᱜ ᱵᱤᱠᱟᱥ ᱦᱩᱭ ᱞᱮᱱᱟ, ᱟᱨ ᱮᱡᱩᱠᱮᱥᱚᱱ ᱨᱮᱱᱟᱜ ᱵᱤᱠᱟᱥ ᱦᱩᱭ ᱞᱮᱱᱟ, ᱦᱮᱞᱛᱷ ᱨᱮᱱᱟᱜ ᱵᱤᱠᱟᱥ ᱦᱩᱭ ᱞᱮᱱᱟ, ᱟᱨ ᱨᱳᱰ ᱨᱮᱱᱟᱜ ᱵᱤᱠᱟᱥ ᱦᱩᱭ ᱞᱮᱱᱟ, ᱨᱳᱡᱽᱜᱟᱨ ᱱᱤᱡᱩᱠᱛᱤ ᱡᱟᱦᱟᱱᱟᱜ ᱞᱤᱧ ᱢᱮᱱᱮᱜᱼᱟ, ᱡᱚᱛᱚ ᱞᱮᱠᱟᱱᱟᱜ ᱵᱤᱠᱟᱥ ᱦᱩᱭ ᱞᱮᱱᱟ᱾ ᱡᱟᱦᱟᱸ ᱛᱤᱥ ᱠᱷᱚᱱᱟᱜ ᱱᱚᱣᱟ 1949 ᱨᱮ ᱢᱤᱫᱴᱟᱝ ᱢᱟᱨᱡᱟᱨ ᱮᱜᱽᱨᱤᱢᱮᱱᱴ ᱤᱫᱤ ᱠᱟᱛᱮ, ᱢᱟᱨᱡᱟᱨ ᱮᱜᱽᱨᱤᱢᱮᱱᱴ ᱥᱟᱭᱤᱱ ᱟᱛᱮ ᱟᱞᱮᱭᱟᱜ ᱢᱚᱭᱩᱨᱵᱷᱚᱸᱡᱽ ᱯᱚᱱᱚᱛ ᱳᱰᱤᱥᱟ ᱥᱟᱞᱟᱜ ᱠᱚ ᱢᱮᱥᱟ ᱠᱮᱫ, ᱮᱱ ᱦᱤᱞᱳᱜ ᱠᱷᱚᱱᱟᱜ ᱢᱚᱭᱩᱨᱵᱷᱚᱸᱡᱽ ᱨᱮ ᱡᱚᱛᱚᱣᱟᱜ ᱡᱟᱦᱟᱱᱟᱜ ᱵᱤᱠᱟᱥ ᱠᱟᱹᱢᱤ ᱠᱟᱱᱟ, ᱚᱱᱟ ᱡᱚᱛᱚ ᱵᱚᱱᱫ ᱪᱟᱵᱟᱭᱮᱱᱟ᱾ ᱢᱚᱭᱩᱨᱵᱷᱚᱸᱡᱽ ᱨᱮ ᱡᱚᱛᱚ ᱨᱳᱡᱽᱜᱟᱨ ᱵᱟᱠᱷᱨᱟ ᱡᱚᱛᱚ ᱤᱱᱰᱟᱥᱴᱨᱤᱡ ᱵᱚᱱᱫ ᱮᱱᱟ᱾ ᱨᱮᱞ ᱜᱟᱹᱰᱤ ᱱᱤᱛ ᱦᱚᱸ, ᱢᱟᱱᱮ, ᱨᱮᱞ ᱜᱟᱹᱰᱤ ᱵᱟᱠᱷᱨᱟ ᱯᱷᱚᱱᱰ ᱵᱟᱭ ᱦᱤᱡᱩᱜ ᱠᱟᱱᱟ, ᱡᱟᱦᱟᱸ ᱯᱷᱚᱲᱚ ᱨᱮ ᱟᱞᱮ ᱢᱚᱭᱩᱨᱵᱷᱚᱸᱡᱽ ᱨᱮᱱ ᱦᱚᱲ ᱨᱮᱞ ᱨᱮᱱᱟᱜ ᱵᱤᱠᱟᱥ ᱵᱟᱞᱮ ᱧᱮᱞ ᱫᱟᱲᱮᱭᱟᱜ ᱠᱟᱱᱟ, ᱨᱮᱞ ᱜᱟᱹᱰᱤ ᱨᱮ ᱵᱟᱞᱮ ᱫᱮᱡ ᱫᱟᱲᱮᱭᱟᱜ ᱠᱟᱱᱟ᱾ ᱨᱮᱞ ᱜᱟᱹᱰᱤ ᱫᱮᱡ ᱠᱟᱛᱮ ᱠᱳᱞᱠᱟᱛᱟ ᱦᱚᱸ ᱪᱟᱞᱟᱜ ᱥᱟᱱᱟᱣᱟ, ᱵᱤᱦᱟᱨ ᱦᱚᱸ ᱪᱟᱞᱟᱜ ᱥᱟᱱᱟᱣᱟ, ᱟᱨ ᱡᱷᱟᱲᱠᱷᱚᱸᱰ ᱦᱚᱸ ᱪᱟᱞᱟᱜ ᱥᱟᱱᱟᱣᱟ, ᱫᱤᱞᱞᱤ, ᱢᱩᱢᱵᱟᱭ, ᱜᱚᱴᱟ ᱢᱚᱭᱩᱨᱵᱷᱚᱸᱡᱽ ᱠᱷᱚᱱ ᱪᱟᱞᱟᱜ ᱥᱟᱱᱟᱣᱟ᱾ ᱞᱮᱠᱤᱱ ᱡᱟᱦᱟᱸ ᱠᱤ ᱱᱤᱛᱚᱜ ᱳᱰᱤᱥᱟ ᱥᱚᱨᱠᱟᱨ ᱟᱞᱮᱭᱟᱜ ᱱᱚᱣᱟ ᱢᱚᱭᱩᱨᱵᱷᱚᱸᱡᱽ ᱨᱮᱱᱟᱜ ᱵᱤᱠᱟᱥ ᱵᱟᱭ ᱠᱚᱨᱟᱣᱮᱫᱼᱟ, ᱚᱱᱟ ᱠᱷᱟᱹᱛᱤᱨ ᱟᱞᱮ ᱢᱚᱭᱩᱨᱵᱷᱚᱸᱡᱽ ᱯᱚᱱᱚᱛ ᱧᱟᱢ ᱞᱟᱹᱜᱤᱫ ᱱᱚᱣᱟ ᱞᱮ ᱪᱷᱩᱴᱟᱹᱣ ᱠᱟᱱᱟ᱾ ᱟᱨᱦᱚᱸ ᱧᱮᱞ ᱵᱤᱱ, ᱱᱤᱭᱟᱹ ᱫᱷᱟᱣ ᱳᱰᱤᱥᱟ ᱥᱚᱨᱠᱟᱨ ᱠᱮ 10,000 ᱠᱳᱴᱤ ᱴᱟᱠᱟ ᱠᱮᱱᱫᱨᱚ ᱥᱚᱨᱠᱟᱨᱮ ᱮᱢ ᱠᱟᱣᱫᱮᱭᱟ ᱨᱮᱞ ᱵᱤᱠᱟᱥ ᱨᱮᱱᱟᱜ ᱚᱱᱩᱫᱟᱱ᱾ ᱤᱠᱷᱟᱹᱱ ᱳᱰᱤᱥᱟ ᱥᱚᱨᱠᱟᱨ ᱫᱚ ᱢᱚᱭᱩᱨᱵᱷᱚᱸᱡᱽ ᱞᱟᱹᱜᱤᱫ 1 ᱴᱟᱠᱟ ᱦᱚᱸ ᱚᱱᱩᱫᱟᱱ ᱵᱟᱭ ᱠᱚᱭ ᱟᱠᱟᱫᱼᱟ ᱠᱮᱱᱫᱨᱚ ᱥᱚᱨᱠᱟᱨ ᱴᱷᱮᱱ᱾ ᱱᱚᱣᱟ ᱢᱤᱫᱴᱟᱝ ᱟᱹᱰᱤ ᱢᱟᱨᱟᱝ ᱫᱩᱠ ᱠᱟᱛᱷᱟ᱾ ᱟᱨ ᱱᱚᱝᱠᱟᱱᱟᱜ ᱟᱞᱮ ᱱᱚᱝᱠᱟ ᱠᱚ ᱮᱲᱮᱭᱮᱫ ᱞᱮ ᱨᱮᱦᱚᱸ ᱟᱞᱮ ᱛᱤᱱᱟᱹᱜ ᱫᱤᱱ ᱟᱫᱚ ᱳᱰᱤᱥᱟ ᱥᱚᱨᱠᱟᱨ ᱚᱫᱷᱤᱱ ᱨᱮᱫᱚ ᱛᱟᱦᱮᱱᱟ? ᱚᱱᱟ ᱠᱷᱟᱹᱛᱤᱨ ᱟᱞᱮ ᱥᱟᱱᱟᱢ ᱦᱚᱲᱟᱜ ᱵᱤᱠᱟᱥ ᱠᱷᱟᱹᱛᱤᱨ ᱡᱟᱦᱟᱸ ᱠᱤ ᱟᱞᱮ ᱞᱮ ᱱᱚᱣᱟ ᱞᱮ ᱴᱷᱟᱹᱣᱠᱟᱹ ᱠᱮᱜᱼᱟ, ᱡᱟᱦᱟᱸ ᱮᱜᱽᱨᱤᱢᱮᱱᱴ ᱠᱟᱛᱮ ᱟᱵᱚᱣᱟᱜ ᱢᱚᱭᱩᱨᱵᱷᱚᱸᱡᱽ ᱳᱰᱤᱥᱟ ᱥᱟᱞᱟᱜ ᱢᱮᱥᱟ ᱟᱠᱟᱱᱟ, ᱚᱱᱟ ᱮᱜᱽᱨᱤᱢᱮᱱᱴ ᱠᱮᱱᱥᱮᱞᱚᱜ ᱢᱟ ᱛᱟᱵᱚᱱ᱾ ᱚᱱᱟᱜᱮ ᱨᱟᱥᱴᱨᱚᱯᱚᱛᱤ ᱟᱭᱳ ᱛᱤᱠᱤᱱ ᱵᱚᱱ ᱱᱮᱦᱚᱨ ᱠᱤᱱᱟ, ᱟᱨ ᱩᱱᱠᱤᱱ ᱡᱩᱫᱤ ᱠᱤᱱ ᱪᱟᱦᱟᱣᱟ ᱠᱮᱱᱥᱮᱞ, ᱛᱟᱦᱞᱮ ᱱᱤᱦᱟᱹᱛᱤ ᱢᱚᱭᱩᱨᱵᱷᱚᱸᱡᱽ ᱯᱚᱱᱚᱛ ᱧᱟᱢᱚᱜᱼᱟ ᱟᱨ ᱚᱱᱟ ᱡᱟᱦᱟᱸ ᱮᱜᱽᱨᱤᱢᱮᱱᱴ ᱚᱱᱟ ᱠᱮᱱᱥᱮᱞᱚᱜᱼᱟ᱾ ᱛᱚᱵᱮᱱᱟ ᱢᱚᱭᱩᱨᱵᱷᱚᱸᱡᱽ ᱨᱮ ᱨᱮᱞ ᱦᱚᱸ ᱵᱤᱠᱟᱥᱚᱜᱼᱟ, ᱮᱡᱩᱠᱮᱥᱚᱱ ᱦᱚᱸ ᱰᱮᱵᱷᱞᱚᱯᱚᱜᱼᱟ, ᱦᱮᱞᱛᱷ ᱦᱚᱸ ᱰᱮᱵᱷᱞᱚᱯᱚᱜᱼᱟ, ᱨᱳᱡᱽᱜᱟᱨ ᱦᱚᱸ ᱵᱮᱱᱟᱣ ᱦᱩᱭ ᱫᱟᱲᱮᱭᱟᱜᱼᱟ, ᱡᱚᱛᱚ ᱦᱚᱲ ᱠᱚ ᱧᱟᱢ ᱫᱟᱲᱮᱭᱟᱜᱼᱟ᱾ ᱟᱨ ᱱᱩᱠᱩ ᱪᱟᱹᱥᱤ ᱠᱚᱦᱚᱸ ᱠᱚ ᱞᱟᱵᱷᱚᱵᱟᱱᱚᱜᱼᱟ᱾ ᱱᱚᱣᱟ ᱦᱚᱸ ᱥᱟᱱᱟᱢ ᱦᱚᱲ ᱠᱚ ᱞᱟᱵᱷᱚᱵᱟᱱᱚᱜᱼᱟ ᱢᱚᱭᱩᱨᱵᱷᱚᱸᱡᱽ ᱡᱩᱫᱤ ᱯᱚᱱᱚᱛ ᱵᱮᱱᱟᱣ ᱨᱩᱣᱟᱹᱲᱚᱜᱼᱟ᱾ ᱮᱠᱟᱞ ᱛᱮᱜᱮ ᱜᱚᱢᱠᱮ, ᱮᱱᱠᱷᱟᱱ ᱱᱚᱜᱼᱚᱭ ᱡᱮ ᱢᱚᱭᱩᱨᱵᱷᱚᱸᱡᱽ ᱢᱤᱫᱴᱟᱝ ᱦᱚᱱᱚᱛ ᱢᱮᱱᱟᱜ ᱠᱟᱫᱟ ᱩᱲᱤᱥᱥᱟ ᱯᱚᱱᱚᱛ ᱨᱮᱱᱟᱜ, ᱮᱱᱠᱷᱟᱱ ᱢᱚᱭᱩᱨᱵᱷᱚᱸᱡᱽ ᱢᱟ ᱴᱨᱟᱭᱵᱮᱞ ᱵᱮᱞᱴ ᱡᱟᱭᱜᱟ ᱵᱚᱱ ᱵᱟᱲᱟᱭ ᱜᱮᱭᱟ ᱥᱟᱱᱟᱢ ᱠᱚᱜᱮ, ᱮᱱᱠᱷᱟᱱ ᱴᱨᱟᱭᱵᱮᱞ ᱵᱮᱞᱴ ᱡᱟᱭᱜᱟ ᱢᱮᱱᱟᱜᱼᱟ, ᱚᱸᱰᱮ ᱜᱮ ST ᱜᱮ ᱢᱮᱱᱟᱜ ᱠᱚᱣᱟ, MLA, MP ᱢᱮᱱᱟᱜ ᱠᱚᱣᱟ, ᱮᱱᱠᱷᱟᱱ ᱩᱱᱠᱩ ᱪᱮᱫ ᱪᱮᱫ ᱠᱩᱨᱩᱢᱩᱴᱩ ᱠᱚ ᱦᱟᱛᱟᱣ ᱠᱟᱫᱟ ᱱᱚᱣᱟ ᱢᱚᱭᱩᱨᱵᱷᱚᱸᱡᱽ ᱞᱟᱹᱜᱤᱫ? ᱧᱮᱞ ᱵᱤᱱ, ᱩᱱᱠᱩ ᱢᱤᱫᱴᱟᱝ ᱯᱟᱨᱴᱤ ᱤᱭᱟᱹ ᱨᱮᱠᱚ ᱛᱚᱞ ᱠᱚᱜ ᱠᱟᱱᱟ, ᱡᱟᱦᱟᱸ ᱠᱤ ᱟᱠᱚ ᱠᱷᱩᱞᱟᱹ ᱠᱷᱩᱞᱤ ᱵᱟᱠᱚ ᱢᱮᱱ ᱫᱟᱲᱮᱭᱟᱜ ᱠᱟᱱᱟ, ᱠᱷᱩᱞᱟᱹ ᱠᱷᱩᱞᱤ ᱵᱟᱠᱚ ᱨᱚᱲ ᱫᱟᱲᱮᱭᱟᱜ ᱠᱟᱱᱟ᱾ ᱟᱠᱚ ᱢᱤᱫᱴᱟᱝ ᱯᱟᱨᱴᱤ ᱵᱟᱵᱮᱨ ᱛᱮᱠᱚ ᱛᱚᱞ ᱠᱚᱜ ᱠᱟᱱᱟ, ᱟᱠᱚᱣᱟᱜ ᱯᱟᱨᱴᱤ ᱡᱟᱦᱟᱸᱭ ᱟᱠᱚᱭ ᱟᱫᱮᱥ ᱟᱠᱚ ᱚᱱᱟ ᱠᱚ ᱠᱚᱨᱟᱣᱟ᱾ ᱟᱨ ᱱᱚᱰᱮ ᱫᱚ ᱦᱩᱭᱛᱚ ᱟᱠᱚ ᱦᱚᱸ ᱢᱚᱭᱩᱨᱵᱷᱚᱸᱡᱽ ᱨᱟᱡᱽᱡᱚ ᱫᱟᱹᱵᱤ ᱥᱟᱯᱳᱨᱴ ᱨᱮ ᱢᱮᱱᱟᱜ ᱠᱚᱣᱟ, ᱠᱤᱱᱛᱩ ᱠᱷᱩᱞᱟᱹ ᱠᱷᱩᱞᱤ ᱵᱟᱠᱚ ᱢᱮᱱ ᱫᱟᱲᱮᱭᱟᱜ ᱠᱟᱱᱟ᱾ ᱟᱫᱚ ᱱᱤᱛᱚᱜ ᱫᱚ ᱩᱱᱠᱩᱣᱟᱜ ᱦᱚᱸ ᱥᱚᱢᱚᱭ ᱥᱮᱴᱮᱨ ᱠᱟᱱᱟ, ᱚᱠᱛᱚ ᱥᱮᱴᱮᱨ ᱠᱟᱱᱟ᱾ ᱢᱚᱭᱩᱨᱵᱷᱚᱸᱡᱽ ᱦᱚᱲ ᱯᱩᱨᱟᱹ ᱠᱚ ᱪᱤᱨᱜᱟᱹᱞ ᱠᱟᱱᱟ, ᱮᱵᱷᱮᱱ ᱠᱟᱱᱟ ᱠᱚ᱾ ᱥᱟᱱᱟᱢ ᱦᱚᱲ ᱟᱹᱛᱩ ᱫᱤᱥᱚᱢ ᱨᱮ ᱱᱤᱛᱚᱜ ᱟᱹᱛᱩ ᱟᱹᱛᱩ ᱠᱚ ᱵᱚᱸᱜᱟᱭᱮᱜᱼᱟ᱾ ᱥᱟᱢᱟᱡᱤᱠ ᱥᱟᱶᱛᱟ ᱨᱮᱵᱷᱚᱞᱤᱭᱩᱥᱚᱱ ᱧᱮᱞᱚᱜ ᱠᱟᱱᱟ, ᱟᱹᱰᱤ ᱜᱟᱱ ᱪᱤᱛᱟᱹᱨ ᱧᱮᱞᱚᱜ ᱠᱟᱱᱟ ᱜᱚᱴᱟ ᱢᱚᱭᱩᱨᱵᱷᱚᱸᱡᱽ ᱨᱮᱱᱟᱜ ᱡᱟᱦᱮᱨ ᱜᱟᱲ ᱨᱮ᱾ ᱢᱟᱨᱟᱝ ᱵᱩᱨᱩ ᱡᱟᱦᱮᱨ ᱟᱭᱳ ᱠᱚ ᱱᱮᱦᱚᱨᱮᱫ ᱠᱤᱱᱟ ᱟᱨ ᱢᱚᱭᱩᱨᱵᱷᱚᱸᱡᱽ ᱯᱚᱱᱚᱛ ᱧᱟᱢ ᱨᱩᱣᱟᱹᱲ ᱞᱟᱹᱜᱤᱫ ᱠᱚ ᱵᱚᱸᱜᱟ ᱵᱩᱨᱩᱭᱮᱫᱼᱟ᱾ ᱛᱚ ᱱᱚᱜᱼᱚᱭ ᱡᱮ ᱥᱟᱶᱛᱟ ᱨᱮᱵᱷᱚᱞᱤᱭᱩᱥᱚᱱ ᱱᱤᱛᱚᱜ ᱥᱴᱟᱨᱴ ᱮᱱᱟ ᱢᱚᱭᱩᱨᱵᱷᱚᱸᱡᱽ ᱨᱮ, ᱱᱤᱦᱟᱹᱛ ᱛᱮ ᱱᱟᱦᱟᱜ ᱟᱜᱟᱢ ᱫᱤᱱ ᱨᱮ ᱱᱚᱣᱟ ᱡᱟᱦᱟᱸ ᱞᱮᱠᱟ ᱡᱩᱢᱤᱫ ᱧᱮᱞ ᱧᱟᱢᱚᱜ ᱠᱟᱱᱟ, ᱱᱤᱦᱟᱹᱛ ᱛᱮ ᱱᱟᱦᱟᱜ ᱢᱚᱭᱩᱨᱵᱷᱚᱸᱡᱽ ᱯᱚᱱᱚᱛ ᱞᱮ ᱧᱟᱢ ᱨᱩᱣᱟᱹᱲ ᱜᱮᱭᱟ᱾ ᱟᱨ ᱡᱟᱦᱟᱸ ᱛᱤᱱᱟᱹᱜ ᱜᱮ MLA, MP ᱢᱮᱱᱟᱜ ᱠᱚᱣᱟ, ᱩᱱᱠᱩ ᱦᱚᱸ ᱚᱠᱛᱚ ᱢᱮᱱᱟᱜ ᱨᱮᱜᱮ ᱪᱤᱨᱜᱟᱹᱞᱚᱜ ᱢᱟᱠᱚ, ᱢᱚᱭᱩᱨᱵᱷᱚᱸᱡᱽ ᱯᱚᱱᱚᱛ ᱫᱟᱹᱵᱤ ᱠᱚ ᱥᱟᱯᱳᱨᱴ ᱢᱟ, ᱟᱨ ᱵᱟᱝᱠᱷᱟᱱ ᱟᱜᱟᱢ ᱫᱤᱱ ᱨᱮ ᱟᱠᱚ ᱦᱚᱸ ᱟᱠᱚᱣᱟᱜ ᱠᱮᱨᱤᱭᱟᱨ ᱦᱚᱸ ᱱᱚᱥᱴᱚᱜ ᱛᱟᱠᱚᱣᱟ᱾ ᱱᱚᱣᱟ ᱫᱚ 100% ᱛᱮᱦᱮᱧ ᱟᱹᱵᱤᱱᱟᱜ ᱪᱮᱱᱮᱞ ᱢᱟᱫᱽᱫᱷᱚᱢ ᱛᱮ ᱩᱱᱠᱩ ᱦᱚᱸᱞᱤᱧ ᱞᱟᱹᱭ ᱟᱠᱚ ᱠᱟᱱᱟ᱾ ᱮᱱᱠᱷᱟᱱ ᱜᱚᱢᱠᱮ, ᱢᱚᱭᱩᱨᱵᱷᱚᱸᱡᱽ ᱢᱟ ᱟᱹᱫᱤᱵᱟᱹᱥᱤ ᱠᱚᱣᱟᱜ ᱡᱟᱭᱜᱟ ᱠᱟᱱᱟ, ᱮᱱᱠᱷᱟᱱ ᱟᱹᱫᱤᱵᱟᱹᱥᱤ ᱦᱚᱲ ᱠᱚ ᱚᱸᱰᱮ ᱡᱟᱦᱟᱸᱭ ᱢᱮᱱᱟᱜ ᱠᱚᱣᱟ, ᱩᱱᱠᱩᱣᱟᱜ ᱪᱮᱫ ᱪᱮᱫ ᱮᱴᱠᱮᱴᱚᱬᱮ ᱡᱟᱹᱥᱛᱤ ᱠᱟᱭᱛᱮ ᱦᱩᱭᱩᱜ ᱠᱟᱱ ᱛᱟᱠᱚᱣᱟ ᱱᱤᱛ? ᱧᱮᱞ ᱵᱤᱱ, ᱟᱹᱫᱤᱵᱟᱹᱥᱤ ᱦᱚᱲ ᱵᱟᱠᱷᱨᱟ ᱢᱟᱱᱮ ᱨᱳᱡᱽᱜᱟᱨ ᱨᱮᱱᱟᱜ ᱯᱚᱱᱛᱷᱟ ᱵᱟᱹᱱᱩᱜᱼᱟ᱾ ᱡᱟᱦᱟᱸ ᱟᱹᱛᱩ ᱫᱤᱥᱚᱢ ᱨᱤᱱ ᱦᱚᱲ ᱱᱤᱛᱚᱜ ᱵᱟᱦᱨᱮ ᱫᱤᱥᱚᱢ ᱠᱟᱹᱢᱤ ᱛᱮᱠᱚ ᱵᱚᱲᱦᱮᱜ ᱠᱟᱱᱟ, ᱟᱹᱛᱩ ᱫᱤᱥᱚᱢ ᱨᱮ ᱯᱷᱟᱭᱱᱮᱱᱥᱤᱭᱟᱞ ᱤᱱᱟᱹᱜ ᱩᱭᱤᱠ ᱢᱮᱱᱟᱜᱼᱟ, ᱟᱹᱵᱤᱱ 10 ᱴᱟᱠᱟ ᱦᱚᱸ ᱢᱤᱫ ᱦᱚᱲ ᱮᱢᱟᱭ ᱵᱤᱱ, ᱩᱱᱤ ᱵᱷᱟᱹᱵᱤᱭᱟᱭ 1 ᱞᱟᱠᱷ ᱴᱟᱠᱟ ᱧᱟᱢ ᱠᱮᱫ ᱞᱮᱠᱟ᱾ ᱱᱚᱣᱟ ᱯᱷᱤᱞ ᱦᱤᱡᱩᱜ ᱠᱟᱱᱟ, ᱛᱤᱱᱟᱹᱜ ᱚᱨᱛᱷᱚᱱᱤᱛᱤ ᱛᱮᱠᱚ ᱫᱩᱨᱵᱚᱞ ᱪᱟᱵᱟ ᱟᱠᱟᱫ ᱵᱚᱱᱟ ᱟᱹᱛᱩ ᱫᱤᱥᱚᱢ ᱨᱮ᱾ ᱛᱚ ᱩᱱᱠᱩᱣᱟᱜ ᱯᱷᱟᱭᱱᱮᱱᱥᱤᱭᱟᱞ ᱠᱚᱱᱰᱤᱥᱚᱱ ᱠᱮᱴᱮᱡ ᱞᱟᱹᱜᱤᱫ ᱠᱷᱟᱱ ᱫᱚ ᱟᱹᱛᱩ ᱫᱤᱥᱚᱢ ᱨᱮᱱᱟᱜ ᱟᱵᱚᱣᱟᱜ ᱠᱟᱹᱢᱤ ᱦᱚᱨᱟ ᱪᱮᱫ ᱢᱮᱱᱟᱜᱼᱟ? ᱪᱟᱥᱵᱟᱥ᱾ ᱡᱟᱦᱟᱸᱭ ᱪᱟᱹᱥᱤ ᱡᱩᱫᱤ ᱴᱷᱤᱠ ᱫᱟᱢᱮ ᱧᱟᱢᱟ, ᱫᱚᱨᱫᱟᱢ, ᱛᱟᱦᱞᱮ ᱟᱡ ᱨᱤᱱ ᱡᱟᱦᱟᱸᱭ ᱞᱮᱵᱚᱨ ᱠᱚᱠᱚ ᱛᱟᱦᱮᱱ ᱛᱟᱭᱟ, ᱟᱹᱛᱩ ᱫᱤᱥᱚᱢ ᱨᱤᱱ ᱞᱮᱵᱚᱨ ᱠᱚᱢᱟ ᱟᱵᱚ ᱨᱤᱱ ᱟᱹᱛᱩ ᱫᱤᱥᱚᱢ ᱦᱚᱲ ᱜᱮᱠᱚ ᱠᱟᱹᱢᱤᱭᱟ, ᱩᱱᱠᱩ ᱰᱷᱮᱨ ᱯᱩᱭᱥᱟᱹ ᱠᱚ ᱧᱟᱢ ᱠᱮᱭᱟ᱾ ᱡᱩᱫᱤ ᱦᱩᱲᱩ ᱜᱮ ᱱᱚᱰᱮ ᱟᱠᱚ ᱥᱚᱨᱠᱟᱨ ᱴᱷᱮᱱ ᱡᱟᱦᱟᱱᱟᱜ ᱨᱮᱴ ᱢᱮᱱᱟᱜᱼᱟ 1800 ᱴᱟᱠᱟ, 1800 ᱴᱟᱠᱟ ᱨᱮᱴ ᱨᱮ, ᱢᱟᱱᱮ ᱡᱟᱦᱟᱱᱟᱜ ᱞᱮᱵ ᱢᱮᱱᱟᱜᱼᱟ, ᱚᱱᱟᱨᱮ ᱟᱵᱚᱨᱮᱱ ᱪᱟᱹᱥᱤ ᱵᱟᱠᱚ ᱟᱹᱠᱷᱨᱤᱧ ᱫᱟᱲᱮᱭᱟᱜ ᱠᱟᱱᱟ, ᱫᱟᱞᱟᱞ ᱴᱷᱮᱱ ᱠᱚ ᱯᱟᱲᱟᱜ ᱠᱟᱱᱟ᱾ ᱡᱩᱫᱤ ᱫᱟᱞᱟᱞ ᱴᱷᱮᱱ ᱠᱚ ᱯᱟᱲᱟᱜ ᱠᱟᱱᱟ, 1000, 1200, 1300, ᱱᱤᱱᱟᱹᱜ ᱴᱟᱠᱟ ᱛᱮ ᱦᱩᱲᱩ ᱠᱚ ᱟᱹᱠᱷᱨᱤᱧ ᱠᱟᱜ ᱠᱟᱱ ᱛᱟᱠᱚᱣᱟ᱾ ᱪᱟᱹᱥᱤ ᱠᱚᱣᱟᱜ ᱠᱟᱛᱷᱟ ᱱᱟᱜ ᱞᱤᱧ ᱞᱟᱹᱭᱮᱜᱼᱟ᱾ ᱡᱩᱫᱤ ᱩᱱᱠᱩ ᱯᱷᱟᱭᱱᱮᱱᱥᱤᱭᱟᱞ ᱵᱟᱠᱚ ᱠᱮᱴᱮᱡᱚᱜᱼᱟ, ᱟᱠᱚ ᱡᱩᱫᱤ ᱫᱟᱞᱟᱞ ᱴᱷᱮᱱ ᱠᱚ ᱯᱟᱲᱟᱜ ᱛᱮ ᱟᱠᱚᱣᱟᱜ ᱡᱟᱦᱟᱸ ᱪᱟᱥ ᱦᱩᱲᱩ ᱛᱟᱠᱚ ᱴᱷᱤᱠ ᱫᱟᱢ ᱵᱟᱠᱚ ᱧᱟᱢᱟ, ᱩᱱᱠᱩ ᱟᱵᱚᱨᱮᱱ ᱟᱹᱛᱩ ᱫᱤᱥᱚᱢ ᱨᱮᱱ ᱞᱮᱵᱚᱨ ᱴᱷᱤᱠ ᱫᱟᱢ ᱵᱟᱠᱚ ᱮᱢ ᱫᱟᱲᱮᱭᱟᱠᱚᱣᱟ, ᱡᱟᱦᱟᱸ ᱯᱷᱚᱲᱚ ᱨᱮ ᱟᱵᱚ ᱟᱹᱛᱩ ᱫᱤᱥᱚᱢ ᱨᱮᱱᱟᱜ ᱯᱷᱟᱭᱱᱮᱱᱥᱤᱭᱟᱞ ᱠᱚᱱᱰᱤᱥᱚᱱ ᱵᱟᱭ ᱠᱮᱴᱮᱡ ᱫᱟᱲᱮᱭᱟᱜ ᱠᱟᱱᱟ᱾ ᱱᱚᱜᱼᱚ ᱱᱚᱣᱟ ᱠᱚ ᱠᱷᱟᱹᱛᱤᱨ ᱜᱮ ᱟᱵᱚ ᱡᱩᱫᱤ ᱥᱴᱮᱴ ᱛᱟᱵᱚᱱ ᱦᱩᱭᱩᱜᱼᱟ, ᱱᱤᱦᱟᱹᱛᱤ ᱟᱵᱚᱨᱮᱱ ᱪᱟᱹᱥᱤ ᱞᱮᱢᱯ ᱨᱮᱜᱮ ᱦᱩᱲᱩ ᱠᱚ ᱟᱹᱠᱷᱨᱤᱧᱟ ᱟᱨ ᱩᱱᱠᱩ ᱢᱤᱱᱤᱢᱟᱢ 3000 ᱴᱟᱠᱟ ᱟᱠᱚᱣᱟᱜ ᱠᱩᱭᱤᱱᱴᱟᱞ ᱯᱤᱪᱷᱤ ᱫᱟᱢ ᱠᱚ ᱧᱟᱢᱟ᱾ ᱡᱩᱫᱤ ᱪᱟᱹᱥᱤ ᱠᱚᱣᱟᱜ ᱯᱷᱟᱭᱱᱮᱱᱥᱤᱭᱟᱞ ᱠᱚᱱᱰᱤᱥᱚᱱ ᱠᱮᱴᱮᱡᱚᱜᱼᱟ, ᱛᱟᱦᱞᱮ ᱟᱹᱛᱩ ᱫᱤᱥᱚᱢ ᱨᱤᱱ ᱡᱟᱦᱟᱸ ᱛᱟᱵᱚᱱ ᱞᱮᱵᱚᱨ ᱠᱚ ᱢᱮᱱᱟᱜ ᱠᱚᱣᱟ, ᱩᱱᱠᱩᱣᱟᱜ ᱟᱠᱚᱣᱟᱜ ᱯᱷᱟᱭᱱᱮᱱᱥᱤᱭᱟᱞ ᱤᱭᱟᱹ ᱛᱟᱠᱚ ᱠᱮᱴᱮᱡᱚᱜᱼᱟ᱾ ᱡᱩᱫᱤ ᱟᱨᱛᱷᱤᱠᱚ ᱩᱱᱱᱚᱛᱤ ᱦᱩᱭᱩᱜᱼᱟ, ᱟᱨᱛᱷᱤᱠ ᱨᱮᱱᱟᱜ ᱵᱤᱠᱟᱥ ᱦᱩᱭᱩᱜᱼᱟ, ᱛᱟᱦᱞᱮ ᱟᱹᱛᱩ ᱫᱤᱥᱚᱢ ᱦᱚᱲᱟᱜ ᱥᱟᱢᱟᱡᱤᱠ ᱵᱤᱠᱟᱥ ᱦᱩᱭᱩᱜᱼᱟ᱾ ᱱᱚᱜᱼᱚ ᱱᱚᱣᱟ ᱠᱚ ᱟᱹᱰᱤᱜᱟᱱ ᱮᱴᱠᱮᱴᱚᱬᱮ ᱧᱮᱞᱚᱜ ᱠᱟᱱᱛᱮ ᱱᱤᱛᱚᱜ ᱯᱚᱱᱚᱛ ᱱᱤᱦᱟᱹᱛᱤ ᱧᱟᱢ ᱜᱮ ᱫᱚᱨᱠᱟᱨᱚᱜ ᱠᱟᱱᱟ᱾ ᱮᱠᱟᱞ ᱛᱮᱜᱮ ᱜᱚᱢᱠᱮ, ᱮᱱᱠᱷᱟᱱ ᱴᱨᱟᱭᱤᱵᱽ ᱴᱤᱵᱷᱤ ᱦᱚᱸ ᱯᱳᱭᱞᱳ ᱢᱟᱦᱟ ᱠᱷᱚᱱ ᱜᱮ ᱢᱟᱥᱟ ᱟᱨᱢᱤ ᱨᱮᱱ ᱥᱚᱦᱤᱫ ᱠᱚᱣᱟᱜ ᱟᱯᱰᱮᱴ ᱟᱹᱜᱩᱭᱮᱫᱟᱭ ᱟᱨ ᱱᱤᱛ ᱦᱚᱸ ᱟᱯᱰᱮᱴ ᱟᱹᱜᱩᱭᱮᱫᱟᱭ ᱟᱨ ᱴᱨᱟᱭᱤᱵᱽ ᱴᱤᱵᱷᱤ ᱢᱮᱱᱟᱜ ᱠᱟᱫᱮ ᱜᱮᱭᱟ, ᱟᱵᱤᱭᱟᱜ ᱟᱯᱰᱮᱴ ᱤᱫᱤᱭᱟᱭ᱾ ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ᱾ ᱧᱮᱞ ᱠᱮᱫᱟ ᱵᱚᱱ ᱢᱟᱥᱟ ᱟᱨᱢᱤ ᱨᱮᱱ ᱥᱚᱦᱤᱫ ᱠᱚ ᱥᱮᱴᱮᱨ ᱟᱠᱟᱱᱟ ᱨᱟᱥᱴᱨᱚᱯᱚᱛᱤ ᱵᱷᱚᱵᱚᱱ ᱨᱮ ᱟᱨ ᱫᱨᱚᱯᱚᱫᱤ ᱢᱩᱨᱢᱩ ᱥᱟᱞᱟᱜ ᱠᱚ ᱠᱟᱛᱷᱟ ᱠᱚ